ᱢᱩᱱᱰᱨᱤ ᱟᱡ ᱜᱚ ᱠᱷᱟᱹᱛᱤᱨ ᱛᱮ ᱤᱧ ᱫᱚ ᱱᱚᱜᱼᱚ ᱱᱚᱝᱠᱟᱧ ᱠᱟᱹᱢᱤᱭᱮᱫᱟ᱾ ᱤᱧ ᱫᱚ ᱮᱠᱟᱞ ᱤᱧ ᱫᱚ ᱦᱤᱨᱚᱢ ᱥᱤᱠᱟᱹᱲ ᱡᱟᱹᱛ ᱜᱮ ᱵᱟᱹᱧ ᱥᱟᱦᱟᱣᱮᱫ ᱠᱟᱱᱟ᱾ ᱤᱧ ᱫᱚ ᱱᱚᱣᱟ ᱫᱷᱟᱹᱨᱛᱤ ᱨᱮ ᱩᱱᱤ ᱠᱷᱟᱹᱛᱤᱨ ᱤᱧ ᱫᱚ ᱛᱟᱦᱮᱸ ᱜᱮ ᱵᱟᱝ ᱥᱟᱱᱟᱭᱤᱫᱤᱧ ᱠᱟᱱᱟ ᱱᱚᱣᱟ ᱫᱷᱟᱹᱨᱛᱤ ᱨᱮ᱾ ᱤᱧ ᱫᱚ ᱚᱱᱟᱛᱮ ᱱᱚᱰᱮ ᱦᱮᱡ ᱠᱟᱛᱮ ᱟᱨ ᱱᱚᱣᱟ ᱯᱟᱹᱥᱤ ᱵᱟᱵᱮᱨ ᱱᱚᱣᱟ ᱫᱟᱨᱮ ᱨᱮ ᱟᱴᱠᱟᱣ ᱟᱠᱟᱫᱟ᱾ ᱤᱧ ᱫᱚ ᱜᱩᱡᱩᱜ ᱜᱮ ᱥᱟᱱᱟᱭᱤᱫᱤᱧ ᱠᱟᱱᱟ, ᱜᱩᱡᱩᱜ ᱜᱮ ᱥᱟᱱᱟᱭᱤᱫᱤᱧ ᱠᱟᱱᱟ᱾ ᱢᱟ ᱫᱤ᱾ ᱚ, ᱫᱟᱫᱤ, ᱵᱟᱢ ᱦᱮᱡ ᱵᱟᱲᱟᱜᱼᱟ? ᱪᱮᱫ ᱠᱚᱢ ᱫᱤᱥᱟᱹ ᱟᱹᱜᱩᱣᱟᱫ ᱞᱮᱭᱟ? ᱵᱟᱹᱧ ᱦᱮᱡ ᱵᱟᱲᱟᱜ, ᱴᱷᱤᱠ ᱫᱤᱥᱟᱹ ᱫᱚ ᱫᱤᱥᱟᱹ ᱜᱮ, ᱟᱨ ᱵᱟᱝᱠᱷᱟᱡ ᱫᱚ ᱪᱮᱫ ᱤᱧ ᱢᱮᱱᱟ? ᱟᱯᱮ ᱵᱚᱞᱮ ᱟᱡ ᱵᱟᱵᱟ ᱜᱤᱧ ᱥᱮᱸᱫᱽᱨᱟ ᱤᱫᱤ ᱠᱟᱱ ᱛᱟᱦᱮᱱᱟ, ᱩᱱᱤ ᱵᱚᱞᱮᱧ ᱧᱮᱞᱮ ᱠᱟᱱ ᱛᱟᱦᱮᱱᱟ᱾ ᱦᱚ, ᱟᱞᱮ ᱟᱡ ᱵᱟᱵᱟ? ᱦᱮᱸ᱾ ᱩᱱ ᱢᱟ ᱮᱱᱟᱝ ᱥᱮᱛᱟᱜ ᱨᱮ ᱩᱰᱩᱝ ᱠᱟᱱ, ᱚᱠᱟ ᱥᱮᱫ ᱪᱚ ᱪᱟᱞᱟᱣ ᱟᱠᱟᱱ, ᱦᱮᱡ ᱜᱮ ᱵᱟᱭ ᱦᱮᱡ ᱟᱠᱟᱱᱟ᱾ ᱚ, ᱟᱫᱚ ᱩᱱᱤ ᱜᱮ ᱵᱚᱞᱮ ᱱᱮᱛᱟᱨ ᱢᱟ ᱵᱟᱭ ᱪᱟᱞᱟᱣ ᱵᱟᱲᱟᱜ ᱠᱟᱱ, ᱞᱟᱦᱟ ᱛᱮᱢᱟ ᱢᱤᱫ ᱨᱚᱠᱚᱢ ᱥᱮᱛᱟᱜ ᱟᱹᱭᱩᱵ ᱮ ᱪᱟᱞᱟᱜ ᱠᱟᱱ ᱛᱟᱦᱮᱱᱟ, ᱱᱮᱛᱟᱨ ᱢᱟ ᱵᱟᱭ ᱪᱟᱞᱟᱣ ᱵᱟᱲᱟᱜ ᱠᱟᱱ᱾ ᱟᱫᱚᱧ ᱢᱮᱱᱫᱟ, ᱮ, ᱪᱤᱠᱟᱹᱛᱮ ᱵᱟᱭ ᱦᱤᱡᱩᱜ ᱠᱟᱱᱟ, ᱦᱟᱯᱮᱧ ᱧᱮᱞ ᱟᱹᱜᱩ ᱞᱮᱜᱮ ᱵᱚᱞᱮ᱾ ᱟᱫᱚ ᱚᱱᱟᱛᱮ ᱵᱚᱞᱮᱧ ᱦᱮᱡ ᱮᱱᱟ᱾ ᱚ, ᱟᱢ ᱴᱷᱮᱡ ᱪᱟᱞᱟᱣ ᱵᱟᱲᱟᱜ ᱠᱟᱱ ᱛᱟᱦᱮᱱᱟ? ᱦᱮᱸ, ᱴᱷᱤᱠ, ᱮᱠᱟᱞᱛᱮ᱾ ᱪᱮᱫ ᱞᱟᱹᱜᱤᱫ ᱟᱫᱚ? ᱪᱮᱫ ᱤᱧ ᱞᱟᱹᱭᱟᱢᱟ, ᱴᱷᱤᱠ, ᱪᱮᱫ ᱤᱧ ᱞᱟᱹᱭᱟᱢᱟ, ᱞᱟᱹᱭ ᱵᱟᱲᱟ ᱦᱚᱸ ᱵᱟᱝ ᱡᱩᱛᱩᱜ᱾ ᱮᱱᱛᱮ ᱪᱟᱞᱟᱜ ᱟᱭ ᱟᱨ ᱢᱮᱱᱟᱭ, "ᱫᱮᱱ ᱦᱟᱺᱰᱤ ᱢᱤᱫ ᱯᱟᱴ ᱤᱢᱟᱹᱧ ᱢᱮ᱾" ᱦᱟᱺᱰᱤ ᱠᱚᱠᱚᱭᱟᱭ ᱟᱨ ᱯᱚᱭᱥᱟ ᱫᱚ ᱵᱟᱝ ᱛᱟᱦᱮᱱ ᱛᱟᱭᱟ᱾ ᱢᱤᱫ ᱯᱟᱴ, ᱢᱤᱫ ᱯᱟᱴ ᱛᱮᱜᱮ ᱱᱚᱜᱼᱚᱭ ᱟᱭᱢᱟ ᱧᱩ ᱡᱟᱨᱣᱟ ᱠᱟᱜ, 500 ᱴᱟᱠᱟ ᱪᱚᱭ ᱧᱩ ᱡᱟᱨᱣᱟ ᱠᱟᱜ᱾ ᱟᱨ ᱧᱩ ᱢᱟ 500? ᱛᱚᱵᱮ, ᱟᱨ ᱱᱮᱛᱟᱨ ᱢᱟ ᱥᱮᱱ ᱦᱚᱸ ᱵᱟᱭ ᱥᱮᱱᱚᱜ᱾ ᱟᱫᱚ ᱚᱱᱟᱜᱤᱧ ᱢᱮᱱᱫᱟ, ᱦᱟᱯᱮ, ᱢᱟ ᱟᱪᱪᱷᱟ, ᱯᱩᱸᱡᱤ ᱦᱚᱸ ᱟᱪᱪᱷᱟ ᱵᱟᱭ ᱧᱩ ᱪᱟᱵᱟᱭᱟ᱾ ᱧᱩ ᱪᱟᱵᱟ, ᱧᱩ ᱪᱟᱵᱟ, ᱦᱟᱨᱮ ᱦᱟᱨᱮ᱾ ᱦᱮᱸ᱾ ᱟᱫᱚᱧ ᱢᱮᱱᱫᱟ, ᱦᱟᱯᱮ ᱵᱚᱞᱮᱧ ᱠᱚᱭ ᱟᱹᱜᱩᱭᱮᱭᱟ᱾ ᱱᱮᱛᱟᱨ ᱢᱟ ᱵᱚᱞᱮ, ᱟᱫᱚ ᱯᱟᱥᱮᱡ ᱵᱚᱞᱮ, ᱚᱱᱮ ᱯᱚᱭᱥᱟ ᱵᱚᱞᱮ ᱩᱫᱷᱟᱹᱨ ᱠᱟᱛᱮ ᱯᱟᱥᱮᱡ ᱵᱚᱞᱮ ᱵᱟᱭ ᱪᱟᱞᱟᱜ ᱠᱟᱱ᱾ ᱚᱱᱟᱛᱤᱧ ᱢᱮᱱᱫᱟ, ᱦᱟᱯᱮ ᱵᱚᱞᱮᱧ ᱠᱚᱭ ᱟᱹᱜᱩ ᱞᱮᱠᱚ ᱜᱮ᱾ ᱩᱱᱟᱹᱜ ᱰᱷᱮᱨ ᱧᱩ ᱡᱟᱨᱣᱟ ᱠᱟᱫᱟ ᱫᱤ? ᱵᱟᱠᱷᱟᱡ ᱫᱚ ᱟᱨ ᱪᱮᱫ ᱮᱱᱛᱮ ᱤᱧ ᱞᱟᱹᱭᱟᱢᱟ ᱫᱤ, ᱵᱟᱢ ᱮᱢᱟᱭ ᱠᱷᱟᱡ ᱵᱟᱝ, ᱪᱮᱫ ᱠᱚᱪᱚ ᱠᱚ ᱨᱚᱲᱟ, ᱪᱮᱫ ᱠᱚᱪᱚᱭ ᱢᱮᱱᱟ᱾ ᱪᱤᱠᱟᱹᱛᱮ ᱟᱪᱪᱷᱟ ᱵᱟᱢ ᱮᱢᱟᱭᱟ? ᱩᱴᱷᱟᱹᱣ ᱜᱮ ᱵᱟᱭ ᱩᱴᱷᱟᱹᱣ᱾ ᱟᱹᱣᱨᱤ ᱧᱩ ᱫᱷᱟᱹᱨᱤᱡ ᱩᱴᱷᱟᱹᱣ ᱵᱟᱭ ᱩᱴᱷᱟᱹᱜᱼᱟ᱾ ᱟᱨ ᱧᱩ ᱞᱮᱠᱷᱟᱡ ᱦᱚᱸ ᱚᱸᱰᱮ ᱜᱮ ᱫᱩᱲᱩᱵ ᱠᱚᱜᱼᱟ, ᱩᱴᱷᱟᱹᱣ ᱵᱟᱭ ᱩᱴᱷᱟᱹᱜᱼᱟ᱾ ᱱᱤᱝᱠᱟᱱ ᱦᱚᱲ ᱦᱚᱸ ᱟᱪᱪᱷᱟ, ᱢᱚᱡᱽ ᱫᱚᱢ ᱟᱹᱭᱠᱟᱹᱣᱟ? ᱜᱤᱫᱽᱨᱟᱹ ᱜᱮ ᱟᱹᱭᱠᱟᱹᱣᱟ, ᱪᱮᱫ ᱮᱢ ᱢᱮᱱᱟ? ᱱᱩᱭ ᱵᱟᱵᱟ ᱦᱚᱲ ᱦᱟᱹᱯᱟᱹᱭ ᱦᱟᱸᱜ ᱜᱮ ᱦᱮᱡ ᱞᱮᱱ ᱠᱷᱟᱡ ᱟᱹᱰᱤ ᱟᱸᱴᱤᱧ ᱮᱜᱮᱨᱮᱭᱟ, ᱫᱟᱞ ᱦᱚᱸᱧ ᱫᱟᱞᱮᱭᱟ᱾ ᱢᱮᱱ ᱧᱚᱜ ᱟᱭ ᱢᱮ, ᱢᱮᱱ ᱧᱚᱜ ᱟᱭ ᱢᱮ, ᱱᱚᱜᱼᱚᱭ ᱮᱱᱛᱮ 500 ᱴᱟᱠᱟ᱾ ᱤᱧ ᱫᱚ ᱮᱱᱛᱮ ᱪᱤᱠᱟᱹᱧ ᱵᱟᱰᱟᱭ ᱠᱟᱱᱟ, ᱦᱮᱸ? ᱪᱤᱠᱟᱹᱢ ᱵᱟᱰᱟᱭᱟ ᱫᱤ? ᱮ ᱵᱤᱴᱤ, ᱟᱢ ᱫᱚ ᱪᱤᱠᱟᱹᱢ ᱵᱟᱰᱟᱭᱟ? ᱦᱮᱸ, ᱵᱟᱭ ᱞᱟᱹᱭᱟᱢᱟ? ᱵᱟᱦ, ᱞᱟᱹᱭ ᱜᱮ ᱵᱟᱭ ᱞᱟᱹᱭᱟᱹᱧᱟ, ᱞᱟᱹᱭ ᱜᱮ ᱵᱟᱭ ᱞᱟᱹᱭᱟᱹᱧᱟ᱾ ᱚᱱᱮ ᱚᱱᱠᱟᱱᱟ ᱠᱚ ᱵᱟᱵᱟ ᱦᱚᱸ᱾ ᱢᱟᱥᱮ, ᱦᱚ, ᱛᱚᱵᱮ ᱟᱢ ᱴᱷᱮᱡ ᱪᱟᱞᱟᱣ ᱠᱚᱜ ᱠᱟᱱᱟ? ᱛᱚᱵᱮ? ᱟᱨ ᱦᱟᱺᱰᱤ ᱧᱩᱭᱫᱟ? ᱵᱟᱠᱷᱟᱡ ᱫᱚ, ᱦᱮᱸ? ᱵᱟᱹᱧ ᱵᱟᱰᱟᱭ ᱠᱟᱫᱮ ᱛᱟᱦᱮᱱᱟ᱾ ᱪᱤᱠᱟᱹᱢ ᱵᱟᱰᱟᱭᱟ ᱮᱱᱛᱮ? ᱪᱤᱠᱟᱹᱢ ᱵᱟᱰᱟᱭᱟ? ᱟᱫᱚ ᱵᱟᱭ ᱞᱟᱹᱭ ᱵᱟᱲᱟᱭᱟ? ᱵᱟᱭ ᱞᱟᱹᱭᱟ᱾ ᱪᱮᱫ ᱮ ᱞᱟᱹᱭᱟᱢᱟ ᱟᱢ ᱫᱚ ᱱᱤᱝᱠᱟᱱ ᱦᱚᱲ ᱫᱚ? ᱟᱢ ᱫᱚ, ᱤᱧ ᱢᱟ ᱚᱲᱟᱜ ᱨᱤᱧ ᱛᱟᱦᱮᱱ, ᱩᱛᱩᱭᱟᱹᱧ, ᱫᱟᱠᱟᱭᱟᱹᱧ, ᱡᱚᱢᱟᱹᱧ᱾ ᱤᱧ ᱢᱟ ᱚᱲᱟᱜ ᱨᱮᱜᱤᱧ ᱛᱟᱦᱮᱱ᱾ ᱟᱨ ᱩᱱᱤ ᱢᱟ ᱥᱮᱛᱟᱜ ᱨᱮ ᱩᱰᱩᱝ ᱠᱚᱜ, ᱦᱟᱺᱰᱤ ᱧᱩ᱾ 500 ᱴᱟᱠᱟ ᱠᱟᱱᱟ, ᱟᱪᱪᱷᱟ, 500 ᱴᱟᱠᱟ᱾ ᱤᱱᱟᱹᱜ ᱜᱮ ᱯᱩᱸᱡᱤ ᱢᱮᱱᱟᱜ ᱛᱤᱧᱟᱹ, ᱤᱱᱟᱹᱜ ᱜᱤᱧ ᱯᱩᱸᱡᱤᱭᱟ, ᱤᱱᱟᱹ ᱠᱷᱚᱡ ᱜᱮ ᱵᱩᱞᱩᱝᱚᱜᱼᱟ ᱞᱮ, ᱥᱩᱱᱩᱢᱚᱜᱼᱟ ᱞᱮ, ᱤᱱᱟᱹ ᱠᱷᱚᱡ ᱜᱮ, ᱤᱱᱟᱹ ᱜᱮ ᱛᱟᱞᱮ ᱟᱞᱮᱭᱟᱜ ᱫᱚ᱾ ᱵᱩᱞᱩᱝ ᱥᱩᱱᱩᱢ ᱤᱱᱟᱹ ᱠᱷᱚᱡ ᱜᱮ ᱦᱩᱭᱩᱜᱼᱟ, ᱡᱚᱢ ᱠᱚ ᱤᱱᱟᱹ ᱠᱷᱚᱡ ᱜᱮ ᱦᱩᱭᱩᱜᱼᱟ᱾ ᱟᱫᱚ 500 ᱴᱟᱠᱟ ᱫᱚ ᱟᱪᱪᱷᱟ ᱠᱚᱢ ᱠᱟᱱᱟ? ᱟᱢ ᱟᱪᱪᱷᱟ ᱚᱱᱟᱢ ᱢᱮᱱᱮᱫ ᱠᱟᱱ, ᱟᱨ ᱟᱞᱮ? ᱟᱞᱮ ᱚᱠᱟ ᱠᱷᱚᱡ ᱮ ᱮᱢᱟ ᱟᱡ? ᱦᱮᱸ? ᱪᱮᱫ ᱢᱮᱱᱟᱜ ᱛᱟᱭᱟ? ᱠᱟᱹᱢᱤᱭᱟ ᱛᱚᱵᱮ ᱛᱚ ᱮᱢᱟᱢᱟ᱾ ᱠᱟᱹᱢᱤ ᱜᱮ ᱵᱟᱭ ᱠᱟᱹᱢᱤ᱾ ᱚᱱᱮ ᱚᱱᱠᱟ ᱦᱟᱺᱰᱤ ᱧᱩ ᱜᱮ᱾ ᱟᱫᱚ ᱮᱱᱛᱮᱫ ᱠᱚᱠᱚᱭ ᱵᱟᱢ ᱮᱢᱟᱭ ᱠᱷᱟᱡ ᱦᱚᱸ ᱮᱜᱮᱨᱮ, ᱮᱜᱮᱨ᱾ ᱟᱢ ᱪᱮᱫᱟᱜ ᱮᱢ ᱮᱢᱟ ᱫᱮᱭᱟ ᱫᱤ? ᱮᱱᱛᱮᱫ ᱠᱚᱠᱚᱭᱟᱭ ᱴᱷᱤᱠ, ᱠᱚᱠᱚᱭᱟᱭ᱾ ᱮᱢ ᱜᱮ ᱵᱟᱢ ᱮᱢ ᱠᱮᱭᱟ, ᱢᱟᱥᱮ ᱱᱤᱛᱚᱜ ᱫᱚ ᱚᱠᱟ ᱠᱷᱚᱡ ᱟᱪᱪᱷᱟᱭ ᱮᱢᱟ? ᱦᱮᱸ? ᱠᱚᱠᱚᱭᱟᱭ ᱮᱱᱛᱮᱫ ᱵᱟᱢ ᱮᱢᱟᱭ ᱠᱷᱟᱡ ᱢᱟ᱾ ᱟᱨ ᱤᱧ ᱦᱚᱸ ᱱᱤᱝᱠᱟᱱ ᱦᱚᱲ ᱫᱚ ᱚᱠᱟ ᱥᱮᱫ ᱠᱟᱹᱢᱤ ᱫᱚᱢ ᱪᱟᱞᱟᱜᱼᱟ? ᱵᱟᱠᱷᱟᱡ ᱫᱚ ᱟᱵᱚ ᱟᱭᱳ ᱦᱚᱲ ᱫᱚ ᱚᱱᱟ ᱨᱮᱜᱮ ᱛᱚ ᱴᱷᱤᱠ, ᱤᱧ ᱫᱚ ᱠᱟᱹᱢᱤ ᱵᱟᱹᱧ ᱥᱮᱱ ᱫᱟᱲᱮᱭᱟᱜ ᱛᱤᱧ ᱢᱮᱱᱫᱟ, ᱫᱚᱦᱚᱭᱟᱹᱧ ᱵᱚᱞᱮ, ᱢᱤᱫ ᱵᱟᱨ ᱯᱷᱩᱲᱩᱜ ᱤᱧ ᱟᱹᱠᱷᱨᱤᱧᱟ, ᱯᱚᱭᱥᱟ ᱦᱩᱭᱩᱜ ᱛᱤᱧᱟ, ᱚᱱᱟ ᱠᱷᱚᱱ ᱜᱮᱞᱮ ᱵᱩᱞᱩᱝᱚᱜᱼᱟ ᱞᱮ, ᱥᱩᱱᱩᱢᱚᱜᱼᱟ ᱞᱮ, ᱚᱱᱟ ᱢᱮᱱ ᱠᱟᱛᱮ ᱜᱮ᱾ ᱦᱮᱸ ᱮᱱᱛᱮ, ᱠᱚᱭᱮᱜ ᱢᱮᱠᱷᱟᱡ ᱫᱚᱢ ᱮᱢᱟᱭ ᱜᱮᱭᱟ ᱥᱮ ᱵᱟᱝ? ᱛᱚᱵᱮ? ᱦᱮᱸ᱾ ᱟᱫᱚ ᱢᱟᱥᱮ, ᱛᱤᱱᱟᱹᱜ ᱟᱫᱚ ᱟᱢ ᱦᱚᱸᱭ ᱢᱩᱥᱠᱤᱞ ᱠᱟᱜ ᱢᱮᱭᱟ᱾ ᱟᱨ ᱟᱞᱮ ᱦᱚᱸ ᱚᱠᱟ ᱠᱷᱚᱡ ᱟᱪᱪᱷᱟᱭ ᱮᱢᱟ ᱩᱱᱟᱹᱜ ᱯᱟᱭᱥᱟ? ᱵᱟᱠᱷᱟᱡ ᱫᱚ᱾ ᱟᱨ ᱤᱧ ᱦᱚᱸ ᱱᱚᱜᱼᱚᱭ ᱠᱟᱹᱢᱤ ᱦᱚᱸ ᱵᱟᱹᱧ ᱥᱮᱱ ᱫᱟᱲᱮᱭᱟᱜᱼᱟ, ᱟᱹᱴᱟᱹ ᱫᱤᱯᱤᱞ ᱛᱟᱱᱤᱡ ᱦᱚᱸ ᱵᱟᱹᱧ ᱥᱮᱱ ᱫᱟᱲᱮᱭᱟᱜᱼᱟ᱾ ᱜᱤᱫᱽᱨᱟᱹ ᱜᱤᱧ ᱧᱮᱞ ᱵᱟᱲᱟ ᱠᱚ ᱚᱲᱟᱜ ᱨᱮ᱾ ᱵᱟᱠᱷᱟᱡ ᱫᱚ᱾ ᱦᱟᱯᱮ ᱥᱮ ᱦᱮᱡ ᱞᱮᱱ ᱜᱮ᱾ ᱟᱫᱚ ᱟᱹᱰᱤ ᱟᱸᱴᱤᱧ ᱮᱜᱮᱨᱮᱭᱟ ᱱᱟᱦᱟᱜ, ᱟᱨ ᱫᱟᱞ ᱦᱚᱸᱧ ᱫᱟᱞᱮᱭᱟ ᱵᱚᱨᱚᱝ᱾ ᱟᱫᱚ ᱞᱟᱹᱭ ᱛᱤᱭᱳᱜ ᱟᱭ ᱢᱮ ᱱᱟᱦᱟᱜ ᱦᱟᱹᱴᱤ᱾ ᱞᱟᱹᱭ ᱵᱟᱠᱷᱟᱡ ᱪᱤᱠᱟᱹᱣᱟᱭᱟ? ᱫᱟᱞᱮ ᱠᱷᱟᱡ ᱤᱧ᱾ ᱫᱟᱞ ᱫᱚ ᱟᱞᱚᱢ ᱫᱟᱞᱮᱭᱟ᱾ ᱪᱤᱠᱟᱹᱛᱮ ᱵᱟᱹᱧ ᱫᱟᱞᱮᱭᱟ, ᱦᱮᱸ? ᱠᱷᱟᱹᱞᱤ ᱦᱟᱺᱰᱤ ᱧᱩ ᱵᱟᱲᱟᱭᱮᱫᱟ, ᱢᱟ, ᱠᱷᱟᱹᱞᱤ ᱦᱟᱺᱰᱤ ᱧᱩ ᱵᱟᱲᱟᱭᱮᱫᱟ᱾ ᱟᱨ ᱟᱞᱮ ᱦᱚᱸ ᱵᱟᱭ ᱧᱮᱞᱮᱫ ᱞᱮ ᱛᱟᱦᱮᱱᱟ, ᱟᱨ ᱩᱱᱟᱹᱜ ᱩᱱᱟᱹᱜ ᱧᱩ ᱡᱟᱨᱣᱟ ᱠᱮᱫᱟ, ᱪᱤᱠᱟ ᱠᱟᱛᱮ ᱚᱱᱟᱭ ᱮᱢᱟ, ᱢᱟᱥᱮ? ᱦᱮᱸ? ᱦᱮᱸ? ᱟᱪᱪᱷᱟᱧ ᱪᱟᱞᱟᱜ ᱠᱟᱱᱟ ᱛᱚ᱾ ᱚᱱᱮ ᱚᱱᱠᱟᱭ ᱠᱟᱹᱢᱤ ᱠᱮᱫᱟ᱾ ᱚᱱᱮ ᱚᱱᱠᱟᱭ ᱠᱟᱹᱢᱤ, ᱚᱱᱮ ᱚᱱᱠᱟ᱾ ᱟᱨ ᱤᱧ ᱴᱷᱮᱡ ᱦᱚᱸᱭ ᱥᱮᱱᱚᱜ ᱮᱱᱛᱮ, ᱵᱟᱢ ᱮᱢᱟᱭ ᱠᱷᱟᱡ ᱢᱟ ᱮᱱᱛᱮ, ᱚᱱᱟ ᱦᱚᱸ ᱵᱟᱝ ᱡᱩᱛᱩᱜ ᱠᱟᱱ᱾ ᱟᱹᱰᱤ ᱢᱩᱥᱠᱤᱞ ᱮᱢ ᱟᱹᱭᱠᱟᱹᱣ ᱠᱮᱭᱟ᱾ ᱦᱮᱸ, ᱢᱟ ᱴᱷᱤᱠ, ᱪᱟᱞᱟᱜ ᱠᱟᱹᱱᱟᱹᱧ, ᱦᱳᱭ᱾ ᱪᱟᱞᱟᱜ ᱠᱟᱱᱟᱢ? ᱦᱮᱸ, ᱮᱱᱛᱮ, ᱥᱮ ᱟᱢ ᱜᱮᱢ ᱮᱢᱟᱣᱟᱹᱧᱟ? ᱪᱮᱫ ᱤᱧ ᱮᱢᱟᱢᱟ? ᱟᱫᱚ ᱪᱟ ᱛᱟᱱᱟᱜ ᱤᱧ ᱞᱚᱞᱚᱣᱟᱢ ᱞᱟᱹᱜᱤᱫ᱾ ᱵᱟᱝ, ᱵᱟᱝ, ᱪᱟ ᱠᱚᱫᱚ ᱵᱟᱝ, ᱟᱢᱟᱜ ᱮᱱᱛᱮ ᱦᱟᱺᱰᱤᱢ ᱫᱚᱦᱚᱭᱟ, ᱮᱱᱦᱚᱸ ᱯᱟᱥᱮᱡ ᱦᱟᱺᱰᱤ ᱢᱟ ᱵᱟᱢ ᱧᱩ᱾ ᱯᱟᱭᱥᱟ ᱜᱮ ᱤᱧ ᱫᱚ ᱵᱚᱞᱮ, ᱯᱟᱭᱥᱟ ᱜᱮ ᱤᱭᱟᱹ ᱠᱟᱱ ᱛᱟᱦᱮᱸ ᱠᱟᱱᱟ᱾ ᱯᱟᱭᱥᱟ ᱫᱚ ᱮᱱᱛᱮ, ᱚᱱᱮᱧ ᱞᱟᱹᱭᱟᱢ ᱠᱟᱱ, ᱠᱟᱹᱢᱤ ᱦᱚᱸ ᱪᱤᱠᱟ ᱪᱟᱞᱟᱜ ᱟᱹᱧ ᱤᱧ ᱦᱚᱸ? ᱜᱤᱫᱽᱨᱟᱹ ᱢᱮᱱᱟᱜ ᱠᱚᱛᱤᱧ᱾ ᱵᱟᱠᱷᱟᱡ ᱫᱚ᱾ ᱪᱮᱫ ᱠᱷᱚᱱ ᱠᱟᱹᱢᱤ ᱯᱟᱭᱥᱟ ᱠᱟᱛᱮᱧ ᱮᱢᱟᱢᱟ? ᱦᱮᱸ? ᱜᱤᱫᱽᱨᱟᱹ ᱜᱤᱧ ᱧᱮᱞ ᱵᱟᱲᱟᱭᱮᱫ ᱠᱚ᱾ ᱟᱨ ᱩᱱᱤ ᱵᱟᱵᱟ ᱦᱚᱲ ᱢᱟ ᱦᱟᱺᱰᱤ ᱜᱮ ᱧᱩ ᱵᱟᱲᱟᱭ ᱛᱟᱞᱮ, ᱢᱟ᱾ ᱱᱚᱜᱼᱚᱭ, ᱧᱮᱞ ᱠᱮᱫᱟᱢ ᱴᱤ, ᱱᱚᱜᱼᱚᱭ ᱤᱧ ᱡᱟᱠᱮᱴ ᱦᱚᱸ ᱵᱟᱹᱧ ᱠᱤᱨᱤᱧ ᱫᱟᱲᱮᱭᱟᱜ ᱠᱟᱱᱟ᱾ ᱱᱚᱜᱼᱚ ᱱᱚᱝᱠᱟ ᱩᱫᱷᱟᱹᱨ ᱛᱮᱠᱚ ᱧᱩᱭᱟ᱾ ᱦᱟᱯᱮ ᱥᱮ, ᱦᱮᱡ ᱥᱮ ᱦᱮᱡ ᱦᱚᱪᱚᱣᱟᱱ ᱜᱮ᱾ ᱪᱟᱞᱟᱜ ᱠᱟᱹᱱᱟᱹᱧ ᱴᱤ, ᱪᱟᱞᱟᱜ ᱠᱟᱹᱱᱟᱹᱧ, ᱦᱮᱸ᱾ ᱪᱟᱞᱟᱜ ᱠᱟᱱᱟᱢ? ᱦᱮᱸ, ᱪᱟᱞᱟᱜ ᱠᱟᱹᱱᱟᱹᱧ᱾ ᱦᱮᱸ, ᱢᱟ ᱛᱚᱵᱮ ᱪᱟᱞᱟᱜ᱾ ᱱᱩᱭ ᱵᱟᱵᱟ ᱦᱚᱲ ᱫᱚ ᱵᱟᱭ ᱟᱹᱠᱤᱞᱚᱜᱼᱟ᱾ ᱪᱤᱠᱟᱹᱭᱮᱱᱟᱢ? ᱪᱤᱠᱟᱹᱭᱮᱱᱟᱢ? ᱪᱮᱫᱟᱜ ᱮᱢ ᱨᱟᱜ ᱮᱫᱟ ᱱᱚᱣᱟ ᱫᱟᱨᱮ ᱵᱩᱴᱟᱹ ᱨᱮ ᱦᱮᱡ ᱠᱟᱛᱮ? ᱰᱷᱮᱞᱟ ᱫᱟᱨᱮ ᱨᱮ ᱪᱟᱯᱚ ᱠᱟᱛᱮ ᱪᱮᱫᱟᱜ ᱮᱢ ᱨᱟᱜ ᱮᱫᱟ? ᱚᱠᱚᱭ ᱡᱟᱦᱟᱸ ᱠᱷᱚᱡ ᱯᱷᱳᱱ ᱦᱮᱡ ᱞᱮᱱᱟ ᱥᱮ ᱪᱮᱫ? ᱜᱚᱜᱚ ᱛᱟᱠᱚ ᱠᱚ ᱯᱷᱳᱱ ᱮᱢᱟᱱ ᱞᱮᱫᱟ ᱥᱮ ᱪᱮᱫ? ᱦᱮᱸ? ᱪᱮᱫᱟᱜ ᱮᱢ ᱨᱟᱜ ᱮᱫᱟ? ᱟᱢ ᱠᱷᱟᱹᱛᱤᱨ ᱤᱧ ᱨᱟᱜ ᱮᱫᱟ᱾ ᱤᱧ ᱠᱷᱟᱹᱛᱤᱨ? ᱟᱨᱮ ᱵᱟᱯ ᱨᱮ, ᱤᱧ ᱠᱷᱟᱹᱛᱤᱨ ᱫᱚ ᱪᱮᱫᱟᱜ ᱮᱢ ᱪᱟᱞᱟᱣ? ᱪᱮᱫᱟᱜ ᱮᱢ ᱨᱟᱜ ᱮᱫᱟ? ᱤᱧ ᱫᱚ ᱰᱟᱹᱵᱽᱨᱟᱹᱜ ᱤᱧ ᱪᱟᱞᱟᱣ ᱞᱮᱱᱟ᱾ ᱥᱮ ᱪᱮᱫ ᱟᱢ ᱫᱚᱢ ᱥᱚᱪᱟᱣ ᱮᱫᱟ ᱵᱚᱞᱮ ᱩᱱᱩᱢ ᱜᱚᱡ ᱮᱱᱟᱭ, ᱚᱱᱟᱛᱮᱢ ᱨᱟᱜ ᱮᱫᱟ? ᱤᱧ ᱠᱷᱟᱹᱛᱤᱨᱮᱢ ᱨᱟᱜ ᱮᱫᱟ? ᱚᱱᱟ ᱫᱚ ᱵᱟᱝ᱾ ᱛᱚᱵᱮ ᱪᱮᱫ? ᱟᱢ ᱪᱮᱫ ᱮᱢ ᱪᱮᱠᱟᱣ ᱠᱟᱫᱟ? ᱪᱮᱫ ᱤᱧ ᱪᱮᱠᱟᱣ ᱠᱟᱫᱟ? ᱤᱧ ᱰᱟᱹᱵᱽᱨᱟᱹᱜ ᱮᱱᱟᱹᱧ, ᱰᱟᱹᱵᱽᱨᱟᱹᱜ ᱡᱚᱠᱷᱚᱱ ᱤᱧ ᱥᱟᱵᱩᱱ ᱮᱱᱟ, ᱥᱟᱵᱩᱱ ᱮᱱᱟᱹᱧ ᱰᱟᱹᱵᱽᱨᱟᱹᱜ ᱡᱚᱠᱷᱚᱱ, ᱟᱨᱦᱚᱸᱧ ᱵᱚᱦᱚᱭᱮᱱᱟ᱾ ᱚᱱᱟᱜᱤᱧ ᱪᱮᱠᱟᱣ ᱠᱟᱫᱟ, ᱟᱨ ᱪᱮᱫ ᱤᱧ ᱪᱮᱠᱟᱭᱟ? ᱟᱢ ᱫᱚ ᱮᱴᱟᱜ ᱮᱴᱟᱜ ᱜᱮᱢ ᱞᱟᱹᱭᱟ᱾ ᱮᱴᱟᱜ ᱮᱴᱟᱜ ᱫᱚ, ᱮᱴᱟᱜ ᱮᱴᱟᱜ ᱫᱚ ᱪᱮᱫ ᱤᱧ ᱨᱚᱲᱟ? ᱟᱢ ᱜᱮᱪᱚᱢ ᱮᱦᱚᱵ ᱮᱫ ᱠᱟᱱ, ᱟᱢ ᱜᱮ ᱮᱴᱟᱜ ᱮᱴᱟᱜ ᱮᱢ ᱨᱚᱲ ᱮᱫᱟ᱾ ᱤᱧ ᱞᱟᱹᱭᱟᱢ ᱠᱟᱱᱟ ᱤᱧᱟᱹᱜ ᱠᱟᱛᱷᱟ᱾ ᱦᱮᱸ ᱢᱟ, ᱪᱮᱫ ᱠᱟᱱᱟ ᱪᱮᱫ? ᱞᱟᱹᱭ ᱧᱚᱜ ᱛᱚᱵᱮ ᱛᱚᱧ ᱵᱩᱡᱷᱟᱹᱣᱟ᱾ ᱵᱤᱱᱟᱹ ᱞᱟᱹᱭ ᱛᱮ ᱪᱤᱠᱟᱹᱛᱤᱧ ᱵᱩᱡᱷᱟᱹᱣᱟ? ᱛᱮᱦᱮᱧ ᱢᱩᱱᱰᱨᱤ ᱟᱡ ᱜᱚᱜᱚᱭ ᱦᱮᱡ ᱞᱮᱱᱟ ᱟᱵᱚ ᱴᱷᱮᱱ᱾ ᱟᱵᱚ ᱴᱷᱮᱱ? ᱢᱩᱱᱰᱨᱤ ᱟᱡ ᱜᱚᱜᱚᱭ ᱦᱮᱡ ᱞᱮᱱᱟ? ᱪᱮᱫ ᱛᱚᱵᱮ? ᱟᱪᱪᱷᱟ, ᱟᱫᱚ ᱪᱤᱠᱟᱹᱭᱮᱱᱟ? ᱚᱱᱟᱛᱮᱢ ᱨᱟᱜ ᱮᱫᱟ? ᱩᱱᱤ ᱦᱮᱡ ᱮᱱᱛᱮ ᱨᱟᱜ ᱮᱫᱟᱢ, ᱜᱚᱡ ᱠᱟᱛᱷᱟᱭ ᱞᱟᱹᱭᱟᱫ ᱢᱮᱭᱟ ᱥᱮ ᱪᱮᱫ? ᱠᱟᱛᱷᱟ᱾ ᱛᱚᱵᱮ ᱪᱤᱠᱟᱹᱛᱮᱢ ᱨᱟᱜᱟ? ᱩᱱᱨᱮ ᱟᱡ ᱜᱚᱜᱚᱭ ᱦᱮᱡ ᱮᱱᱟ ᱟᱨᱮᱢ ᱨᱟᱜ ᱮᱫᱟ᱾ ᱯᱟᱥᱮᱡ ᱜᱚᱡ ᱠᱟᱛᱷᱟ ᱜᱮ ᱞᱟᱹᱭ ᱠᱟᱜ ᱢᱮ, ᱥᱮ ᱪᱮᱫ? ᱪᱮᱫ? ᱩᱱᱤ ᱦᱮᱡ ᱞᱮᱱᱟ, ᱯᱚᱭᱥᱟᱭ ᱠᱚᱠᱚᱭ ᱠᱟᱱᱟ᱾ ᱯᱚᱭᱥᱟ? 500 ᱴᱟᱠᱟᱭ ᱠᱚᱭᱤᱧ ᱠᱟᱱᱟ᱾ 500 ᱨᱮᱱᱟᱜ ᱦᱟᱺᱰᱤᱢ ᱧᱩ ᱠᱟᱫᱟ? ᱟᱢ ᱫᱚ ᱛᱤᱱᱟᱹᱜ ᱫᱤᱱ ᱠᱷᱚᱡ ᱪᱚ ᱟᱢ ᱫᱚ ᱚᱸᱰᱮ ᱫᱚᱢ ᱪᱟᱞᱟᱜ ᱠᱟᱱ ᱛᱟᱦᱮᱱᱟ, ᱢᱩᱞᱩᱡ ᱟᱡ ᱜᱚᱜᱚ ᱴᱷᱮᱡ ᱫᱚ᱾ ᱟᱨ ᱦᱟᱺᱰᱤ ᱠᱚᱢ ᱧᱩᱭᱮᱫ ᱠᱟᱱᱟ᱾ ᱟᱨ ᱛᱤᱱᱟᱹᱜ ᱫᱤᱱ ᱠᱷᱚᱡ ᱪᱚ ᱟᱢ ᱫᱚ ᱚᱸᱰᱮ ᱫᱚᱢ ᱪᱟᱞᱟᱜ ᱠᱟᱱᱟ᱾ ᱤᱧ ᱫᱚ ᱚᱱᱟᱧ ᱨᱟᱸᱜᱟᱜ ᱠᱟᱱᱟ᱾ ᱪᱮᱫ ᱞᱟᱹᱜᱤᱫ ᱮᱢ ᱪᱟᱞᱟᱜ ᱠᱟᱱᱟ? ᱪᱮᱫ ᱞᱟᱹᱜᱤᱫ ᱮᱢ ᱪᱟᱞᱟᱜ ᱠᱟᱱᱟ? ᱚᱱᱮ ᱪᱚ ᱦᱟᱺᱰᱤ ᱧᱩ, ᱦᱟᱺᱰᱤ ᱧᱩ, ᱚᱱᱮ ᱪᱚ ᱞᱟᱹᱭᱟᱢ ᱠᱟᱱ ᱜᱮ᱾ ᱦᱟᱺᱰᱤ ᱧᱩ᱾ ᱤᱧ ᱢᱟᱱᱟᱣ ᱠᱟᱜ ᱢᱮᱭᱟ ᱥᱮ ᱚᱸᱰᱮ ᱟᱞᱚᱢ ᱪᱟᱞᱟᱜᱼᱟ? ᱢᱩᱱᱰᱨᱤ ᱟᱡ ᱜᱚᱜᱚ ᱴᱷᱮᱡ ᱟᱞᱚᱢ ᱪᱟᱞᱟᱜᱼᱟ᱾ ᱦᱮᱸ, ᱦᱮᱸ, ᱟᱢ ᱢᱟᱱᱟᱣ ᱠᱟᱹᱫᱤᱧᱟ, ᱢᱩᱱᱰᱨᱤ ᱟᱡ ᱜᱚᱜᱚ ᱴᱷᱮᱡ ᱟᱞᱚᱢ ᱪᱟᱞᱟᱜᱼᱟ᱾ ᱢᱟᱱᱟᱣ ᱠᱟᱹᱫᱤᱧᱟᱢ, ᱚᱱᱟᱛᱮ ᱵᱟᱹᱧ ᱪᱟᱞᱟᱜ ᱠᱟᱱᱟ᱾ ᱟᱫᱚ ᱚᱱᱟᱛᱮ ᱟᱡ ᱮ ᱦᱮᱡ ᱮᱱᱟ, ᱟᱫᱚᱢ ᱨᱟᱜᱟ? ᱤᱧ ᱢᱟ ᱵᱟᱹᱧ ᱪᱟᱞᱟᱣ ᱠᱟᱱ, ᱟᱢᱟᱜ ᱠᱟᱛᱷᱟ ᱢᱟᱧ ᱟᱸᱡᱚᱢ ᱠᱮᱫ᱾ ᱤᱧ ᱵᱟᱹᱧ ᱪᱟᱞᱟᱣ ᱠᱟᱱᱟ, ᱟᱫᱚ ᱟᱡ ᱮ ᱦᱮᱡ ᱠᱟᱱᱟ, ᱟᱫᱚ ᱚᱱᱟᱛᱮ ᱪᱮᱫᱟᱜ ᱮᱢ ᱨᱟᱜ ᱮᱫᱟ? ᱪᱮᱫᱟᱜ ᱵᱟᱹᱧ ᱨᱟᱜᱟ? ᱢᱩᱱᱰᱨᱤ ᱟᱡ ᱜᱚᱜᱚ ᱟᱭᱟᱜ ᱢᱚᱪᱟ ᱛᱮᱧ ᱟᱸᱡᱚᱢ ᱟᱠᱟᱫᱟ᱾ ᱟᱭᱟᱜ ᱢᱚᱪᱟ ᱛᱮ? ᱡᱚᱛᱚ ᱠᱟᱛᱷᱟᱭ ᱞᱟᱹᱭᱟᱹᱧ ᱠᱟᱱᱟ᱾ ᱡᱚᱛᱚ ᱠᱟᱛᱷᱟ? ᱡᱚᱛᱚᱭ ᱞᱟᱹᱭᱟᱹᱧ ᱠᱟᱱᱟ᱾ ᱪᱮᱫ ᱠᱚ? ᱪᱮᱫ ᱠᱚᱭ ᱞᱟᱹᱭᱟᱢ ᱠᱟᱱᱟ ᱢᱩᱱᱰᱨᱤ ᱟᱡ ᱜᱚᱜᱚ ᱡᱚᱛᱚ ᱠᱟᱛᱷᱟ? ᱡᱚᱛᱚ ᱠᱟᱛᱷᱟᱭ ᱞᱟᱹᱭ ᱩᱛᱟᱹᱨ ᱟᱹᱫᱤᱧᱟ ᱤᱧ ᱫᱚ᱾ ᱞᱟᱹᱭ ᱪᱟᱵᱟ? ᱟᱢ ᱫᱚ ᱛᱤᱱᱟᱹᱜ ᱫᱤᱱ ᱠᱷᱚᱡ ᱪᱚ ᱟᱢ ᱫᱚ ᱚᱱᱠᱟ ᱜᱮ ᱪᱟᱞᱟᱣ ᱦᱮᱣᱟᱣ ᱠᱟᱱᱟᱢ ᱢᱩᱱᱰᱨᱤ ᱟᱡ ᱜᱚᱜᱚ ᱴᱷᱮᱱ᱾ ᱢᱩᱱᱰᱨᱤ ᱟᱡ ᱜᱚᱜᱚᱭ ᱞᱟᱹᱭᱟᱢ ᱠᱟᱱᱟ ᱡᱚᱛᱚ ᱠᱟᱛᱷᱟ? ᱤᱧ ᱫᱚ ᱚᱱᱟ ᱠᱷᱟᱹᱛᱤᱨ ᱛᱮᱦᱮᱧ ᱫᱚ ᱱᱚᱣᱟ ᱫᱷᱩᱲᱤ ᱫᱷᱟᱹᱨᱛᱤ ᱨᱮ ᱛᱟᱦᱮᱱ ᱵᱟᱝ ᱥᱟᱱᱟᱭᱮᱫᱤᱧ ᱠᱟᱱᱟ᱾ ᱟᱢ ᱫᱚ ᱵᱟᱝ ᱜᱮᱢ ᱢᱟᱱᱟᱜᱼᱟ ᱟᱨ ᱤᱧᱟᱹᱜ ᱠᱟᱛᱷᱟ ᱫᱚ ᱵᱟᱢ ᱵᱩᱡᱷᱟᱹᱣᱟ᱾ ᱵᱩᱡᱷᱟᱹᱣ ᱜᱮ, ᱵᱩᱡᱷᱟᱹᱣ ᱜᱮ, ᱟᱨ ᱢᱟᱱᱟᱜ ᱜᱤᱭᱟᱹᱧ, ᱢᱟᱱᱟᱜ ᱜᱤᱭᱟᱹᱧ, ᱚᱱᱟ ᱨᱮᱜᱮ ᱛᱚ ᱵᱟᱹᱧ ᱪᱟᱞᱟᱜ ᱠᱟᱱᱟ ᱱᱮᱛᱟᱨ ᱫᱚ᱾ ᱢᱩᱱᱰᱨᱤ ᱟᱡ ᱜᱚᱜᱚᱣᱟᱜ ᱢᱚᱪᱟ ᱛᱮᱧ ᱟᱸᱡᱚᱢ ᱟᱠᱟᱫᱟ, ᱛᱤᱦᱤᱧ ᱫᱚ ᱡᱚᱛᱚ ᱠᱟᱛᱷᱟᱭ ᱞᱟᱹᱭ ᱠᱟᱣᱫᱤᱧᱟ᱾ ᱡᱚᱛᱚ ᱠᱟᱛᱷᱟᱭ ᱞᱟᱹᱭᱟᱢ ᱠᱟᱱᱟ? ᱡᱚᱛᱚ ᱠᱟᱛᱷᱟᱭ ᱞᱟᱹᱭ ᱠᱟᱣᱫᱤᱧᱟ᱾ ᱟᱫᱚ ᱪᱮᱫ ᱞᱮᱠᱟᱧ ᱟᱹᱭᱠᱟᱹᱣᱟ ᱤᱧᱟᱹᱜ ᱡᱤᱣᱤ ᱨᱮ? ᱤᱧ ᱫᱚ, ᱤᱧᱟᱹᱜ ᱡᱤᱣᱤ ᱫᱚ ᱞᱚᱜ ᱠᱟᱱ ᱛᱤᱧᱟᱹ᱾ ᱱᱚᱜᱼᱚᱭ, ᱟᱸᱡᱚᱢ ᱢᱮ, ᱟᱸᱡᱚᱢ ᱢᱮ᱾ ᱢᱩᱱᱰᱨᱤ ᱟᱡ ᱜᱚᱜᱚ ᱡᱩᱫᱤ ᱟᱢ ᱡᱚᱛᱚ ᱠᱟᱛᱷᱟᱭ ᱞᱟᱹᱭᱟᱢ ᱠᱟᱱᱟ, ᱟᱡ ᱦᱚᱸ ᱟᱞᱟᱝᱟᱜ ᱪᱮᱫᱟᱜ ᱵᱟᱢ ᱞᱟᱹᱭᱟᱭ ᱠᱟᱱᱟ ᱡᱚᱛᱚ ᱠᱟᱛᱷᱟ? ᱞᱟᱹᱭᱟᱭ ᱠᱮᱭᱟᱢ, ᱟᱞᱟᱝᱟᱜ ᱡᱚᱛᱚ ᱠᱟᱛᱷᱟᱢ ᱞᱟᱹᱭᱟᱭ ᱠᱮᱭᱟ᱾ ᱤᱧ ᱫᱚ ᱪᱮᱫ ᱤᱧ ᱞᱟᱹᱭᱟᱭᱟ, ᱦᱟᱸ? ᱟᱞᱟᱝᱟᱜ? ᱟᱡ ᱮ ᱞᱟᱹᱭᱟᱢ ᱠᱟᱱ, ᱟᱞᱟᱝᱟᱜ ᱵᱟᱢ ᱞᱟᱹᱭᱟᱭᱟ? ᱩᱱᱤ ᱟᱢᱟᱜ ᱮ ᱞᱟᱹᱭᱫᱟ ᱡᱚᱛᱚ ᱠᱟᱛᱷᱟ᱾ ᱦᱮᱸ? ᱩᱱᱤ ᱤᱧᱟᱜ ᱮ ᱞᱟᱹᱭᱫᱟ ᱡᱚᱛᱚ ᱠᱟᱛᱷᱟ᱾ ᱛᱚᱵᱮ? ᱟᱨ ᱟᱢ ᱫᱚ ᱵᱟᱢ ᱞᱟᱹᱭᱟᱭᱟ ᱟᱞᱟᱝᱟᱜ ᱡᱚᱛᱚ ᱠᱟᱛᱷᱟ? ᱪᱮᱫ ᱤᱧ ᱞᱟᱹᱭᱟ, ᱪᱮᱫ ᱤᱧ ᱞᱟᱹᱭᱟᱭᱟ? ᱩᱱᱤ ᱪᱮᱫ ᱮ ᱞᱟᱹᱭᱟᱢ ᱠᱟᱱᱟ, ᱚᱱᱟ ᱜᱮ ᱵᱟᱢ ᱞᱟᱹᱭᱟᱭᱟ? ᱠᱟᱛᱷᱟ ᱜᱮ ᱵᱟᱭ ᱵᱩᱡᱷᱟᱹᱣᱟ᱾ ᱵᱟᱠᱚ ᱨᱟᱜᱟ, ᱵᱟᱠᱚ ᱨᱟᱜᱟ᱾ ᱢᱟ ᱛᱟᱦᱮᱱ ᱢᱮ᱾ ᱚᱠᱟᱨᱮ? ᱢᱟ ᱛᱟᱦᱮᱱ ᱢᱮ, ᱟᱢ ᱢᱚᱛᱚ ᱛᱟᱦᱮᱱ ᱢᱮ᱾ ᱤᱧ ᱢᱚᱛᱚ? ᱜᱤᱫᱽᱨᱟᱹ ᱠᱚ ᱧᱮᱞ ᱠᱚᱛᱟᱢ᱾ ᱜᱤᱫᱽᱨᱟᱹ ᱠᱚᱧ ᱧᱮᱞ ᱠᱚᱣᱟ᱾ ᱛᱤᱦᱤᱧ ᱫᱚ ᱤᱧ ᱫᱚ ᱯᱟᱹᱥᱤ ᱜᱚᱡᱚᱜᱼᱟ᱾ ᱚᱱᱠᱟ ᱵᱟᱠᱚ ᱨᱚᱲᱟ, ᱯᱟᱹᱥᱤ ᱜᱚᱡᱚᱜ ᱟᱹᱧ᱾ ᱚᱱᱠᱟ ᱵᱟᱠᱚ ᱨᱚᱲᱟ᱾ ᱤᱧ ᱫᱚ ᱛᱤᱦᱤᱧ ᱫᱚ ᱜᱚᱡ ᱩᱛᱟᱹᱨᱚᱜ ᱟᱹᱧ, ᱜᱚᱡ ᱩᱛᱟᱹᱨᱚᱜ ᱟᱹᱧ᱾ ᱟᱞᱚᱢ ᱜᱚᱡ ᱩᱛᱟᱹᱨᱚᱜᱼᱟ᱾ ᱜᱤᱫᱽᱨᱟᱹ ᱠᱚ ᱧᱮᱞ ᱠᱚ ᱛᱚ᱾ ᱵᱟᱹᱧ ᱜᱚᱡ ᱦᱚᱪᱚᱣᱟᱢᱟ, ᱵᱟᱹᱧ ᱜᱚᱡ ᱦᱚᱪᱚᱣᱟᱢᱟ᱾ ᱜᱚᱡ ᱜᱮ ᱵᱟᱹᱧ ᱜᱚᱡ ᱦᱚᱪᱚᱣᱟᱢᱟ᱾ ᱥᱮ ᱢᱩᱱᱰᱨᱤ ᱟᱡ ᱜᱚᱜᱚ ᱴᱷᱮᱡ ᱜᱮ ᱟᱢ ᱫᱚᱢ ᱪᱟᱞᱟᱜᱼᱟ? ᱵᱟᱹᱧ ᱪᱟᱞᱟᱜᱼᱟ, ᱥᱮ ᱵᱟᱹᱧ ᱜᱤᱫᱽᱨᱟᱹᱢ ᱧᱮᱞ ᱠᱚ ᱛᱟᱢᱟ? ᱵᱟᱹᱧ ᱪᱟᱞᱟᱜᱼᱟ ᱚᱸᱰᱮ ᱫᱚ᱾ ᱪᱮᱫ ᱛᱚᱵᱮᱢ ᱪᱤᱠᱟᱹᱭᱟ? ᱪᱮᱫ ᱤᱧ ᱪᱤᱠᱟᱹᱭᱟ? ᱚᱲᱟᱜ ᱨᱤᱧ ᱛᱟᱦᱮᱱᱟ, ᱟᱞᱟᱝᱟᱜ ᱚᱲᱟᱜ ᱨᱮ ᱟᱞᱟᱝ ᱞᱟᱝ ᱛᱟᱦᱮᱱᱟ, ᱜᱤᱫᱽᱨᱟᱹ ᱠᱚᱞᱟᱝ ᱟᱹᱥᱩᱞ ᱠᱚᱣᱟ᱾ ᱤᱧ ᱫᱚ ᱵᱟᱹᱧ ᱛᱟᱦᱮᱱᱟ᱾ ᱟᱢ ᱵᱟᱢ ᱛᱟᱦᱮᱱᱟ? ᱵᱟᱹᱧ ᱛᱟᱦᱮᱱᱟ ᱤᱧ᱾ ᱚᱠᱟᱛᱮᱢ ᱪᱟᱞᱟᱜᱼᱟ? ᱜᱚᱡᱚᱜ ᱟᱹᱧ᱾ ᱜᱚᱡᱚᱜ ᱟᱢ? ᱦᱟᱯᱮ, ᱵᱟᱹᱧ ᱜᱚᱡ ᱦᱚᱪᱚᱣᱟᱢ, ᱵᱟᱹᱧ ᱜᱚᱡ ᱦᱚᱪᱚᱣᱟᱢ᱾ ᱪᱤᱠᱟᱹᱭ ᱢᱮ? ᱢᱮᱱ ᱤᱧ ᱫᱚ᱾ ᱵᱟᱹᱧ ᱜᱚᱡ ᱛᱟᱦᱮᱱ ᱢᱮ᱾ ᱚᱠᱟᱨᱮ ᱛᱟᱦᱮᱱᱟ? ᱚᱠᱟᱨᱮ? ᱵᱟᱠᱚ ᱨᱟᱸᱜᱟᱜᱼᱟ᱾ ᱟᱢ ᱫᱚ ᱢᱩᱱᱰᱨᱤ ᱟᱡ ᱜᱚᱜᱚ ᱥᱚᱸᱜᱮ ᱟᱢ ᱫᱚ ᱩᱱᱟᱹᱜ ᱫᱚ ᱵᱟᱠᱚ ᱫᱤᱱ ᱵᱤᱛᱟᱹᱣ ᱢᱮ᱾ ᱫᱤᱱᱤᱧ ᱵᱤᱛᱟᱹᱣᱟ? ᱪᱟᱞᱟᱣ ᱮᱱᱟ ᱭᱟ᱾ ᱨᱟᱸᱜᱟᱜ ᱢᱩᱱᱰᱨᱤ ᱟᱡ ᱜᱚᱜᱚ ᱵᱚᱞᱮ ᱦᱮᱡ ᱠᱟᱛᱮ ᱚᱠᱟ ᱪᱮᱫ ᱠᱚ ᱠᱟᱛᱷᱟᱭ ᱞᱟᱹᱭ ᱤᱫᱤ ᱛᱮ ᱱᱩᱱᱟᱹᱜ ᱫᱚ ᱨᱟᱸᱜᱟᱣ ᱮᱱᱟ᱾ ᱥᱟᱞᱟ ᱦᱟᱺᱰᱤ ᱧᱩᱧ ᱪᱟᱞᱟᱜ ᱠᱟᱱ ᱛᱟᱦᱮᱱᱟ, ᱵᱩᱞ ᱢᱟᱛᱟᱞ, ᱪᱮᱫ ᱠᱚᱧ ᱵᱟᱹᱲᱤᱡ ᱵᱟᱲᱟᱣ ᱠᱟᱫᱟ ᱵᱩᱡᱷᱟᱹᱣ ᱵᱟᱹᱧ ᱧᱟᱢ ᱮᱫᱟ᱾ ᱪᱮᱫ ᱠᱚ ᱠᱟᱛᱷᱟᱭ ᱞᱟᱹᱭ ᱤᱫᱤᱭᱟ? ᱥᱟᱞᱟ ᱜᱚᱜᱚ ᱦᱚᱸ ᱵᱩᱡᱷᱟᱹᱣ ᱠᱤᱫᱟᱹᱧ᱾ ᱥᱟᱞᱟ ᱢᱩᱱᱰᱨᱤ ᱟᱡ ᱜᱚᱜᱚ ᱴᱷᱮᱱ ᱱᱮᱛᱟᱨ ᱵᱟᱹᱧ ᱪᱟᱞᱟᱜ ᱠᱟᱱᱟ ᱦᱟᱺᱰᱤ ᱧᱩ ᱛᱷᱚ, ᱚᱱᱟᱛᱮ ᱡᱟᱹᱱᱤᱡ ᱩᱱᱤ ᱫᱚ ᱨᱟᱸᱜᱟᱣ ᱜᱮ ᱟᱹᱭᱠᱟᱹᱣ ᱫᱟᱭ᱾ ᱚᱱᱟᱛᱮ ᱦᱮᱡ ᱠᱟᱛᱮ ᱡᱟᱹᱱᱤᱡ ᱱᱩᱭ ᱞᱟᱹᱭ ᱨᱟᱸᱜᱟᱣ ᱤᱫᱤ ᱠᱟᱱᱟ ᱥᱮ ᱪᱮᱫ? ᱟᱭᱳ ᱦᱚᱲ ᱱᱚᱝᱠᱟ ᱠᱚ ᱵᱟᱲᱟᱭᱟ ᱠᱟᱛᱷᱟ, ᱱᱚᱝᱠᱟ ᱠᱚ ᱵᱟᱲᱟᱭᱟ ᱠᱟᱛᱷᱟ᱾ ᱞᱟᱦᱟ ᱛᱮᱫᱚ ᱵᱟᱭ ᱞᱟᱹᱭ ᱵᱟᱲᱟᱭ ᱠᱟᱱ ᱛᱟᱦᱮᱱᱟ, ᱱᱮᱛᱟᱨ ᱵᱟᱹᱧ ᱪᱟᱞᱟᱜ ᱠᱟᱱ ᱠᱷᱟᱡ ᱥᱟᱞᱟ ᱮᱴᱟᱜ ᱦᱚᱲ ᱴᱷᱮᱱ ᱦᱟᱺᱰᱤ ᱧᱩ ᱪᱟᱞᱟᱣ ᱠᱟᱛᱮ ᱤᱧᱟᱹᱜ ᱜᱷᱟᱨᱚᱸᱡᱽ ᱵᱮᱨᱵᱟᱫᱚᱜᱼᱟ᱾ ᱥᱟᱞᱟ ᱯᱟᱹᱥᱤ ᱜᱚᱡ ᱮ ᱪᱟᱞᱟᱣ ᱮᱱᱟ᱾ ᱪᱷᱟᱰᱟᱣ ᱤᱫᱤ ᱠᱟᱱ ᱠᱷᱟᱡ ᱢᱟ, ᱨᱩᱣᱟᱹᱲ ᱤᱫᱤ ᱠᱟᱱ ᱠᱷᱟᱡ ᱢᱟ ᱟᱨ ᱛᱮᱫ ᱜᱮ ᱫᱟᱞᱮᱧ ᱠᱟᱱ᱾ ᱢᱟ ᱪᱟᱞᱟᱜ ᱢᱮ, ᱢᱟ ᱯᱟᱹᱥᱤ ᱜᱚᱡᱚᱜ ᱢᱮ, ᱯᱟᱹᱥᱤ ᱜᱚᱡᱚᱜ ᱢᱮ, ᱪᱤᱠᱟᱹᱭᱟᱢ ᱪᱟᱞᱟᱜ ᱦᱚᱲ ᱫᱚ? ᱥᱚᱠ ᱠᱟᱣᱫᱮᱭᱟ ᱯᱟᱹᱥᱤ ᱜᱚᱡᱚᱜ, ᱢᱟ ᱯᱟᱹᱥᱤ ᱜᱚᱡᱚᱜ ᱢᱮ, ᱪᱤᱠᱟᱹᱭᱟᱢ ᱭᱟ? ᱢᱟ ᱤᱧ ᱦᱚᱸ ᱤᱧᱟᱹᱜ ᱠᱟᱹᱢᱤ ᱧᱮᱞ ᱞᱮᱜᱮ᱾ ᱱᱩᱠᱩ ᱞᱟᱹᱜᱤᱫ ᱛᱮ ᱢᱩᱱᱰᱨᱤ ᱟᱡ ᱜᱚ ᱠᱷᱟᱹᱛᱤᱨ ᱛᱮ ᱤᱧ ᱫᱚ ᱱᱚᱜᱼᱚ ᱱᱚᱝᱠᱟᱧ ᱠᱟᱹᱢᱤᱭᱮᱫᱟ᱾ ᱤᱧ ᱫᱚ ᱮᱠᱟᱞ ᱤᱧ ᱫᱚ ᱦᱤᱨᱳᱢ ᱥᱮ ᱡᱟᱹᱛ ᱜᱮ ᱵᱟᱹᱧ ᱥᱟᱦᱟᱣ᱾ ᱛᱮᱧ ᱠᱟᱛᱮ ᱟᱨ ᱱᱚᱣᱟ ᱯᱟᱹᱥᱤ ᱵᱟᱵᱮᱨ ᱱᱚᱣᱟ ᱫᱟᱨᱮ ᱨᱮ ᱟᱠᱟᱣ ᱟᱠᱟᱫᱟ᱾ ᱤᱧ ᱫᱚ ᱜᱩᱡᱩᱜ ᱜᱮ ᱥᱟᱱᱟᱭᱮᱫᱤᱧ ᱠᱟᱱᱟ, ᱜᱩᱡᱩᱜ ᱜᱮ ᱥᱟᱱᱟᱭᱮᱫᱤᱧ ᱠᱟᱱᱟ᱾ ᱮᱱᱟ, ᱤᱧᱨᱮᱱ ᱵᱟᱵᱟ ᱦᱚᱲ ᱚᱠᱚᱨᱮ ᱦᱤᱡᱩᱜ ᱠᱟᱱᱟᱭ? ᱚᱠᱚᱨᱮ ᱦᱤᱡᱩᱜ ᱠᱟᱱᱟ? ᱚᱠᱚᱨᱮ ᱢᱮᱱᱫᱟ? ᱚᱠᱟ ᱥᱮᱱᱮ ᱪᱟᱞᱟᱣ ᱮᱱᱟ? ᱵᱟᱭ ᱫᱟᱭᱟᱜ ᱠᱟᱱᱟ, ᱱᱟᱥᱮ ᱦᱚᱸ ᱵᱟᱭ ᱫᱟᱭᱟᱜ ᱠᱟᱱᱟ᱾ ᱱᱚᱜᱼᱚ ᱱᱚᱝᱠᱟᱱᱟ ᱠᱚ, ᱡᱟᱦᱟᱸᱭ ᱵᱟᱹᱲᱤᱡ ᱮ ᱠᱟᱹᱢᱤᱭᱮᱫ ᱠᱷᱟᱱ, ᱩᱱᱤ ᱫᱚ ᱡᱟᱦᱟᱸᱭ ᱜᱚᱜᱚ ᱦᱚᱲ ᱴᱷᱮᱡ ᱚᱱᱮ ᱚᱱᱠᱟ ᱢᱮᱱᱟᱭ, ᱜᱟᱛᱮ ᱢᱮᱱᱟᱭ, ᱩᱱᱤ ᱫᱚ ᱟᱡᱨᱮᱱ ᱚᱲᱟᱜ ᱦᱚᱲ ᱫᱚ ᱵᱟᱭ ᱫᱟᱭᱟᱣᱟᱭᱟ, ᱵᱟᱭ ᱫᱟᱭᱟᱣᱟᱭᱟ᱾ ᱚᱠᱚᱨᱮ ᱥᱮᱸᱫᱽᱨᱟᱭᱮᱫᱤᱧ ᱠᱟᱱᱟ? ᱚᱠᱚᱨᱮ ᱢᱮᱱᱫᱟ? ᱚᱠᱟᱛᱮ ᱪᱟᱞᱟᱣᱱᱟ, ᱚᱠᱟᱛᱮ ᱵᱟᱭ ᱪᱟᱞᱟᱣᱱᱟ? ᱡᱷᱚᱜᱽᱲᱟᱜ ᱠᱟᱱᱟᱞᱤᱧ ᱵᱚᱞᱮ᱾ ᱚᱠᱚᱨᱮ ᱥᱮᱸᱫᱽᱨᱟᱭᱮᱫᱤᱧ ᱠᱟᱱᱟ? ᱪᱮᱫ ᱨᱮ ᱵᱟᱭ ᱥᱮᱸᱫᱽᱨᱟᱭᱮᱫᱤᱧ ᱠᱟᱱᱟ? ᱩᱱᱤ ᱩᱱᱟᱹᱜ ᱠᱚ ᱢᱟᱭᱟᱣᱟᱭ ᱵᱚᱞᱮ, ᱩᱱᱤ ᱩᱱᱟᱹᱜ ᱠᱚ ᱢᱟᱭᱟᱣᱟᱭ᱾ ᱤᱧᱨᱮᱱ ᱵᱟᱵᱟ ᱦᱚᱲ ᱫᱚ ᱩᱱᱨᱮ ᱟᱡ ᱜᱚᱜᱚ ᱴᱷᱮᱱ ᱜᱮ ᱡᱤᱣᱤ ᱫᱚ ᱥᱮᱱ ᱪᱟᱵᱟᱣ ᱠᱟᱱ ᱛᱟᱭᱟ᱾ ᱩᱱᱤ ᱫᱚ, ᱵᱟᱝ, ᱵᱟᱹᱧ ᱜᱚᱡᱚᱜᱼᱟ᱾ ᱪᱮᱫ ᱪᱤᱠᱟᱹᱜ ᱛᱟᱭᱟ ᱤᱧᱨᱮᱱ ᱵᱟᱵᱟ ᱦᱚᱲ? ᱤᱧ ᱜᱚᱡ ᱞᱮᱱᱠᱷᱟᱡ ᱪᱮᱫ ᱦᱚᱸ ᱵᱟᱝ ᱪᱤᱠᱟᱹᱜ ᱛᱟᱭᱟ᱾ ᱢᱮᱱᱠᱷᱟᱱ ᱩᱱᱤ ᱢᱟ ᱢᱮᱱᱟᱭ ᱛᱟᱭᱟ, ᱩᱱᱤ ᱫᱚ, ᱩᱱᱤ ᱴᱷᱮᱱ ᱡᱤᱣᱤ ᱨᱟᱲᱮᱡᱟ᱾ ᱟᱨ ᱤᱧ ᱜᱚᱡ ᱞᱮᱱᱠᱷᱟᱱ ᱤᱧᱨᱮᱱ ᱜᱤᱫᱽᱨᱟᱹ ᱠᱚ ᱨᱟᱜᱽ ᱛᱤᱧᱟ, ᱤᱧᱨᱮᱱ ᱜᱤᱫᱽᱨᱟᱹ ᱠᱚ ᱦᱟᱞᱮ ᱰᱟᱞᱮᱜᱼᱟ᱾ ᱟᱨ ᱚᱱᱟ ᱠᱷᱟᱹᱛᱤᱨ ᱤᱧᱟᱹᱜ ᱡᱤᱣᱤ ᱫᱚ ᱵᱟᱹᱧ ᱱᱚᱥᱴᱚᱭᱟ, ᱵᱟᱹᱧ ᱱᱚᱥᱴᱚᱭᱟ᱾ ᱩᱱᱤ ᱵᱟᱵᱟ ᱦᱚᱲᱟᱜ ᱫᱚ ᱢᱩᱱᱨᱤ ᱟᱡ ᱜᱚᱜᱚ ᱠᱷᱟᱹᱛᱤᱨ ᱡᱤᱣᱤ ᱫᱚ ᱵᱟᱹᱧ ᱱᱚᱥᱴᱚᱭ ᱛᱤᱧᱟ, ᱵᱟᱹᱧ ᱱᱚᱥᱴᱚᱭ ᱛᱤᱧᱟ᱾ ᱢᱮᱱᱠᱷᱟᱱ ᱤᱧᱨᱮᱱ ᱜᱤᱫᱽᱨᱟᱹ ᱠᱚ ᱦᱟᱞᱮ ᱰᱟᱞᱮᱜ ᱛᱤᱧᱟ᱾ ᱟᱨ ᱵᱟᱵᱟ ᱦᱚᱲ ᱛᱤᱧ ᱢᱟ, ᱩᱱᱤᱭᱟᱜ ᱫᱚ ᱪᱮᱫ ᱮᱢ ᱪᱤᱠᱟᱹᱭᱮᱫ ᱛᱟᱭᱟ? ᱩᱱᱤ ᱫᱚ ᱢᱩᱱᱨᱤ ᱟᱡ ᱜᱚᱜᱚ ᱴᱷᱮᱡ ᱮ ᱪᱟᱞᱟᱜᱼᱟ, ᱟᱨ ᱵᱟᱝᱠᱷᱟᱱ ᱮᱴᱟᱜ ᱠᱚᱭ ᱧᱟᱢ ᱠᱚᱣᱟ, ᱮᱴᱟᱜ ᱠᱚᱭ ᱧᱟᱢ ᱡᱚᱝᱟ᱾ ᱩᱱᱤᱭᱟᱜ ᱫᱚ ᱮᱱᱦᱚᱸ ᱪᱮᱫ ᱦᱚᱸ ᱵᱟᱢ ᱪᱤᱠᱟᱹᱭ ᱛᱟᱭᱟ᱾ ᱤᱧ ᱫᱚ ᱵᱟᱝ, ᱜᱤᱫᱽᱨᱟᱹ ᱧᱮᱞ ᱛᱮᱜᱤᱧ ᱛᱟᱦᱮᱱᱟ, ᱮᱱᱦᱚᱸ ᱩᱱᱤ ᱠᱷᱟᱹᱛᱤᱨ ᱡᱤᱣᱤ ᱫᱚ ᱵᱟᱹᱧ ᱜᱚᱡ ᱛᱤᱧᱟ, ᱵᱟᱹᱧ ᱜᱚᱡ ᱛᱤᱧᱟ᱾ ᱢᱟ, ᱡᱟᱦᱟᱸ ᱛᱤᱱᱟᱹᱜ ᱫᱤᱱ ᱜᱮ ᱩᱱᱤ ᱦᱚᱪᱚᱣᱟᱱ ᱜᱮ᱾ ᱤᱧ ᱫᱚ ᱜᱤᱫᱽᱨᱟᱹ ᱧᱮᱞ ᱛᱤᱧ ᱛᱟᱦᱮᱱᱟ, ᱜᱤᱫᱽᱨᱟᱹ ᱧᱮᱞ ᱛᱤᱧ ᱛᱟᱦᱮᱱᱟ᱾ ᱩᱱᱤ ᱠᱷᱟᱹᱛᱤᱨ ᱫᱚ ᱵᱟᱹᱧ ᱜᱚᱡᱚᱜᱼᱟ, ᱵᱟᱹᱧ ᱜᱚᱡᱚᱜᱼᱟ᱾ ᱦᱟᱯᱮᱧ ᱪᱟᱞᱟᱣ ᱞᱮᱱ ᱜᱮ᱾ ᱚ, ᱵᱟᱵᱮᱨᱮᱢ ᱥᱟᱵ ᱨᱩᱣᱟᱹᱲ ᱠᱮᱫᱟ, ᱵᱟᱢ ᱯᱟᱹᱥᱤ ᱜᱚᱡ ᱞᱮᱱᱟ? ᱤᱧ ᱫᱩᱧ ᱢᱮᱱᱫᱟ ᱡᱟᱹᱱᱤᱡ ᱮᱢ ᱜᱚᱡ ᱮᱱᱟ ᱵᱮᱪᱟᱨᱟ᱾ ᱵᱟᱢ ᱜᱚᱡ ᱞᱮᱱᱟ? ᱵᱟᱢ ᱜᱚᱡ ᱞᱮᱱᱟ? ᱟᱢ ᱫᱚ ᱩᱱᱟᱹᱜ ᱠᱚ ᱢᱟᱭᱟ ᱦᱚᱲ ᱠᱟᱱᱟᱢ᱾ ᱚᱠᱟᱨᱮᱢ ᱥᱮᱱ ᱞᱮᱱᱟ? ᱚᱠᱟᱛᱮ? ᱚᱠᱟᱨᱮᱢ ᱠᱚᱭᱚᱜ ᱤᱫᱤᱧ ᱠᱟᱱᱟ? ᱚᱠᱟᱛᱮ ᱪᱟᱞᱟᱣ ᱠᱟᱱᱟ, ᱵᱟᱭ ᱪᱟᱞᱟᱣ ᱠᱟᱱᱟ? ᱟᱫᱚᱧ ᱪᱟᱞᱟᱣ ᱠᱚᱜ ᱜᱤᱭᱟᱹᱧ, ᱜᱚᱡ ᱞᱮᱱᱠᱷᱟᱡ ᱮᱢ ᱛᱟᱭᱚᱢ ᱛᱮ ᱱᱟᱦᱟᱜ ᱤᱧ ᱪᱟᱞᱟᱣ ᱠᱚᱜ ᱜᱮᱭᱟ᱾ ᱟᱫᱚ ᱵᱟᱢ ᱜᱚᱡ ᱞᱮᱱᱟ? ᱟᱫᱚ ᱪᱮᱫ, ᱟᱢ ᱫᱚ ᱤᱧ ᱜᱚᱡᱚᱜ ᱜᱮᱢ ᱠᱩᱥᱤᱜ ᱠᱟᱱᱟ? ᱵᱟᱦ, ᱮᱠᱫᱚᱢ ᱵᱟᱝ᱾ ᱤᱧ ᱢᱟᱧ ᱚᱨ ᱨᱩᱣᱟᱹᱲᱮᱫ ᱢᱮ ᱛᱟᱦᱮᱱ, ᱟᱫᱚ ᱵᱟᱢ ᱟᱸᱡᱚᱢᱮᱫ ᱠᱷᱟᱱ᱾ ᱟᱫᱚᱧ ᱢᱮᱱᱫᱟ, ᱦᱮᱸ ᱢᱟ, ᱟᱪᱪᱷᱟ, ᱜᱚᱡ ᱞᱮᱱ ᱜᱮ, ᱚᱱᱟ ᱛᱟᱭᱚᱢ ᱱᱟᱦᱟᱜ ᱤᱧ ᱪᱟᱞᱟᱜᱼᱟ᱾ ᱟᱨᱮᱢ ᱢᱮᱱ ᱠᱮᱫᱟ, ᱤᱧ ᱫᱚ ᱱᱚᱣᱟ ᱫᱷᱩᱲᱤ ᱫᱷᱟᱹᱨᱛᱤ ᱨᱮ ᱵᱟᱹᱧ ᱛᱟᱦᱮᱱᱟ᱾ ᱟᱫᱚ ᱟᱨᱦᱚᱸᱢ ᱨᱩᱣᱟᱹᱲ ᱦᱮᱡ ᱮᱱᱟ ᱛᱟᱦᱮᱱ ᱞᱟᱹᱜᱤᱫ ᱜᱮ? ᱵᱟᱭ ᱨᱩᱣᱟᱹᱲᱟ, ᱜᱤᱫᱽᱨᱟᱹᱧ ᱫᱤᱥᱟᱹᱭᱮᱫ ᱠᱚᱛᱮ᱾ ᱚ, ᱜᱤᱫᱽᱨᱟᱹᱢ ᱫᱤᱥᱟᱹᱭᱮᱫ ᱠᱚᱣᱟ? ᱟᱢ ᱫᱚ ᱪᱮᱫ ᱪᱟᱞᱟᱜ ᱠᱟᱱ ᱛᱟᱢᱟ? ᱵᱟᱝ ᱪᱟᱞᱟᱜ ᱠᱟᱱ ᱛᱤᱧᱟ, ᱵᱟᱝ ᱪᱟᱞᱟᱜ ᱠᱟᱱ ᱛᱤᱧᱟ ᱤᱧᱟᱹᱜ ᱫᱚ᱾ ᱟᱢᱟᱜ ᱫᱚ ᱪᱟᱞᱟᱜ ᱠᱟᱱ ᱛᱟᱢᱟ᱾ ᱫᱤᱱ ᱢᱟᱢ ᱵᱤᱛᱟᱹᱣ, ᱢᱩᱱᱰᱨᱤ ᱟᱡ ᱜᱚᱜᱚ ᱴᱷᱮᱡ ᱜᱮ ᱫᱤᱱ ᱢᱟᱢ ᱵᱤᱛᱟᱹᱣ᱾ ᱪᱮᱫ ᱪᱟᱞᱟᱜ ᱠᱟᱱ ᱛᱟᱢᱟ? ᱜᱤᱫᱽᱨᱟᱹ ᱦᱚᱸᱢ ᱧᱮᱞ ᱠᱚᱣᱟ ᱟᱢ ᱫᱚ ᱛᱷᱚᱲᱮ᱾ ᱦᱚᱸ, ᱜᱤᱫᱽᱨᱟᱹ ᱧᱮᱞᱮᱢ ᱨᱩᱣᱟᱹᱲᱮᱱᱟ? ᱴᱷᱤᱠ ᱜᱮᱭᱟ, ᱴᱷᱤᱠ ᱜᱮᱭᱟ᱾ ᱜᱤᱫᱽᱨᱟᱹᱧ ᱫᱤᱥᱟᱹ ᱠᱮᱫ ᱠᱚᱣᱟ᱾ ᱟᱹᱰᱤ ᱥᱟᱨᱦᱟᱣ, ᱟᱹᱰᱤ ᱥᱟᱨᱦᱟᱣ᱾ ᱚᱱᱟᱛᱮ ᱥᱟᱹᱨᱤᱜᱮ ᱡᱤᱣᱤ ᱫᱚ ᱵᱟᱹᱧ ᱱᱚᱥᱴᱚ ᱞᱮᱫ ᱛᱤᱧᱟᱹ᱾ ᱦᱮᱸ, ᱜᱤᱫᱽᱨᱟᱹᱢ ᱫᱤᱥᱟᱹ ᱠᱮᱫ ᱠᱚᱣᱟ᱾ ᱜᱤᱫᱽᱨᱟᱹᱢ ᱫᱤᱥᱟᱹ ᱠᱮᱫ, ᱛᱟᱦᱮᱱᱟᱞᱟᱝ, ᱦᱮᱸ᱾ ᱤᱧ ᱫᱚ ᱟᱢ ᱥᱚᱸᱜᱮ ᱛᱟᱦᱮᱱ ᱫᱚ ᱵᱟᱹᱧ ᱨᱩᱣᱟᱹᱲ ᱦᱮᱡ ᱠᱟᱱᱟ᱾ ᱤᱧ ᱫᱚ ᱜᱤᱫᱽᱨᱟᱹ ᱢᱟᱭᱟ ᱡᱟᱞᱟᱛᱮ ᱡᱤᱣᱤ ᱫᱚᱧ ᱚᱨ ᱨᱩᱣᱟᱹᱲ ᱠᱮᱫ ᱛᱤᱧᱟᱹ᱾ ᱚᱨ ᱨᱩᱣᱟᱹᱲ ᱠᱮᱫᱟᱢ? ᱵᱟᱵᱮᱨ ᱛᱮᱢ ᱚᱨ ᱨᱩᱣᱟᱹᱲ ᱠᱮᱫᱟ? ᱤᱧ ᱫᱚ ᱜᱤᱫᱽᱨᱟᱹ ᱱᱤᱭᱟᱹᱧ ᱛᱟᱦᱮᱱᱟ᱾ ᱚᱠᱚᱨ, ᱚᱠᱚᱨ, ᱦᱟᱯᱮ, ᱦᱟᱯᱮ᱾ ᱫᱮᱱ, ᱮᱱᱟᱱ ᱵᱟᱢ ᱨᱮᱡ ᱞᱮᱫᱤᱧ, ᱫᱮᱱ᱾ ᱦᱟᱯᱮ, ᱦᱟᱯᱮ, ᱚᱠᱚᱨ, ᱚᱠᱚᱨ, ᱚᱠᱚᱨᱤᱧ ᱞᱟᱹᱭ ᱟᱢᱟ, ᱚᱠᱚᱨ᱾ ᱵᱟᱝ, ᱵᱟᱝ, ᱱᱚᱣᱟ ᱫᱚ ᱚᱠᱚᱨᱤᱧ ᱞᱟᱹᱭ ᱟᱢ ᱠᱟᱱᱟ᱾ ᱫᱮᱱ, ᱮᱢᱟᱹᱧ ᱢᱮ, ᱮᱢᱟᱹᱧ ᱢᱮ᱾ ᱵᱟᱹᱧ ᱮᱢᱟᱢᱟ᱾ ᱮᱢ ᱞᱮᱢ ᱢᱮ, ᱚᱠᱚᱨ᱾ ᱮᱱᱟᱱᱚᱜ ᱵᱟᱢ ᱨᱩᱣᱟᱹᱲ ᱞᱮᱫᱤᱧ᱾ ᱟᱫᱚ ᱱᱚᱜᱼᱚᱭ ᱪᱚᱢ ᱨᱩᱣᱟᱹᱲᱮᱱ᱾ ᱤᱧᱟᱹᱜ ᱟᱭᱰᱤᱭᱟ ᱛᱮᱢ ᱨᱩᱣᱟᱹᱲᱮᱱᱟ᱾ ᱮᱱᱟᱱ ᱱᱚᱝᱠᱟ ᱤᱧᱤᱧ ᱚᱨ ᱨᱩᱣᱟᱹᱲ ᱞᱮᱢ ᱠᱷᱟᱱ ᱵᱟᱢ ᱨᱩᱣᱟᱹᱲ ᱠᱚᱜᱼᱟ᱾ ᱵᱟᱹᱧ ᱨᱩᱣᱟᱹᱲ ᱞᱮᱫ ᱢᱮᱭᱟ᱾ ᱚᱠᱟᱛᱮ ᱪᱟᱞᱟᱣᱱᱟ, ᱚᱠᱟᱛᱮ ᱵᱟᱝ, ᱚᱠᱟᱨᱮᱢ ᱢᱮᱱ ᱞᱮᱫᱟ? ᱵᱟᱹᱧ ᱢᱮᱱ ᱞᱮᱫᱟ, ᱪᱚᱴ ᱨᱮᱱ ᱪᱟᱸᱫᱳ ᱫᱚ ᱱᱚᱝᱠᱟᱭ ᱫᱟᱭᱟᱣᱟᱹᱧ ᱠᱟᱱᱟ, ᱵᱤᱱᱟᱹ ᱥᱮᱸᱫᱽᱨᱟ ᱛᱮᱢ ᱦᱮᱡ ᱨᱩᱣᱟᱹᱲᱮᱱ ᱛᱤᱧᱟ᱾ ᱟᱹᱰᱤ ᱥᱟᱨᱦᱟᱣ᱾ ᱵᱟᱠᱚ ᱫᱟᱫᱟᱞᱟ, ᱵᱟᱠᱚ ᱫᱟᱫᱟᱞᱟ᱾ ᱤᱧ ᱫᱚ ᱟᱢ ᱴᱷᱮᱡ ᱫᱚ ᱵᱟᱹᱧ ᱨᱩᱣᱟᱹᱲ ᱦᱮᱡ ᱠᱟᱱᱟ᱾ ᱜᱤᱫᱽᱨᱟᱹ ᱴᱷᱮᱡ? ᱤᱧ ᱫᱚ ᱜᱤᱫᱽᱨᱟᱹ ᱴᱷᱮᱡ᱾ ᱦᱮᱸ, ᱴᱷᱤᱠ ᱜᱮᱭᱟ, ᱜᱤᱫᱽᱨᱟᱹ ᱢᱮᱱᱟᱜ ᱠᱚ ᱛᱟᱞᱟᱝᱟ᱾ ᱛᱟᱦᱮᱱᱟ ᱱᱤᱛᱚᱜ ᱫᱚ᱾ ᱜᱤᱫᱽᱨᱟᱹ ᱱᱤᱭᱟᱹ ᱛᱟᱦᱮᱱ ᱢᱮ᱾ ᱟᱢ ᱫᱚ ᱩᱱᱤ ᱢᱩᱱᱰᱨᱤ ᱟᱡ ᱜᱚᱜᱚ ᱴᱷᱮᱡ ᱛᱟᱦᱮᱱ ᱢᱮ᱾ ᱵᱟᱹᱧ ᱪᱟᱞᱟᱜᱼᱟ, ᱵᱟᱹᱧ ᱪᱟᱞᱟᱜᱼᱟ, ᱮᱠᱫᱚᱢ ᱵᱟᱹᱧ ᱪᱟᱞᱟᱜᱼᱟ᱾ ᱵᱟᱹᱧ ᱪᱟᱞᱟᱜᱼᱟ᱾ ᱱᱤᱛᱚᱜ ᱫᱚ ᱤᱧ ᱥᱚᱸᱜᱮ ᱫᱚ, ᱤᱧ ᱥᱚᱸᱜᱮ ᱵᱟᱹᱧ ᱛᱟᱦᱮᱱᱟ᱾ ᱟᱨ ᱤᱧ ᱦᱚᱸ ᱵᱟᱹᱧ ᱛᱟᱦᱮᱱᱟ᱾ ᱦᱮᱸ, ᱦᱮᱸ, ᱟᱢ ᱯᱟᱨᱠᱚᱢ ᱪᱮᱛᱟᱱ ᱨᱮᱢ ᱜᱤᱛᱤᱡ ᱠᱷᱟᱱ, ᱤᱧ ᱯᱟᱨᱠᱚᱢ ᱞᱟᱛᱟᱨ ᱨᱤᱧ ᱜᱤᱛᱤᱡᱼᱟ, ᱡᱩᱫᱟᱹ ᱡᱩᱫᱟᱹ ᱞᱟᱝ ᱛᱟᱦᱮᱱᱟ, ᱦᱳᱭ᱾ ᱦᱮᱸ᱾ ᱚᱠᱟ ᱨᱮᱪᱚᱢ ᱜᱤᱛᱤᱡ ᱟᱢ ᱫᱚ? ᱟᱢ ᱠᱟᱸᱥᱟ ᱛᱷᱟᱹᱨᱤ ᱨᱮ ᱫᱟᱠᱟᱢ ᱡᱚᱢ ᱠᱷᱟᱱ, ᱤᱧ ᱠᱷᱟᱯᱟᱨ ᱵᱟᱹᱴᱤ ᱨᱤᱧ ᱡᱚᱢᱟ᱾ ᱟᱞᱮ ᱴᱷᱮᱡ ᱫᱚ ᱟᱞᱚᱢ ᱛᱟᱦᱮᱱᱟ, ᱟᱨ ᱱᱚᱣᱟ ᱚᱲᱟᱜ ᱨᱮ ᱟᱞᱚᱢ ᱦᱤᱡᱩᱜᱚᱜᱼᱟ᱾ ᱱᱚᱣᱟ ᱚᱲᱟᱜ ᱨᱮ ᱵᱟᱹᱧ ᱦᱤᱡᱩᱜᱚᱜᱼᱟ? ᱵᱟᱝ᱾ ᱟᱪᱪᱷᱟ, ᱚᱱᱟ ᱢᱩᱛᱩᱞ ᱥᱮᱫ ᱨᱤᱧ ᱛᱟᱦᱮᱱᱟ᱾ ᱵᱟᱠᱚ ᱨᱟᱜᱟ, ᱵᱟᱠᱚ ᱨᱟᱜᱟ᱾ ᱨᱟᱜ ᱫᱚᱢ ᱨᱟᱜ ᱮᱫ ᱠᱟᱱ ᱜᱮᱭᱟ, ᱢᱮᱫ ᱫᱟᱜ ᱵᱟᱝ ᱡᱚᱨᱚᱜ ᱠᱟᱱ ᱛᱟᱢᱟ, ᱥᱩᱸᱲᱩᱡ ᱵᱟᱝ ᱩᱰᱩᱠᱚᱜ ᱠᱟᱱ ᱛᱟᱢᱟ᱾ ᱛᱤᱱᱟᱹᱜ ᱮᱢ ᱨᱟᱜ ᱦᱚᱪᱚᱭᱮᱫᱤᱧ ᱠᱟᱱᱟ? ᱵᱟᱹᱧ ᱨᱟᱜ ᱦᱚᱪᱚ ᱢᱮᱭᱟ, ᱮᱠᱫᱚᱢ ᱨᱟᱜ ᱜᱮ ᱟᱞᱚᱢ ᱨᱟᱜᱟ, ᱨᱟᱜ ᱜᱮ ᱟᱞᱚᱢ ᱨᱟᱜᱟ᱾ ᱛᱤᱱᱟᱹᱜ ᱤᱧᱟᱹᱜ ᱡᱤᱣᱤ ᱫᱚ ᱞᱚᱜ ᱠᱟᱱ ᱛᱤᱧᱟ᱾ ᱞᱚᱜ ᱠᱟᱱᱟ, ᱫᱟᱜ ᱱᱟᱦᱟᱜ ᱤᱧ ᱫᱩᱞᱟᱜᱼᱟ᱾ ᱫᱮᱞᱟ ᱞᱟᱝ, ᱫᱮᱞᱟ᱾ ᱟᱥᱚᱞ ᱜᱤᱫᱽᱨᱟᱹ ᱢᱮᱱᱟᱜ ᱠᱚ ᱛᱤᱧᱟ᱾ ᱛᱚᱵᱮ, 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 ᱜᱤᱫᱽᱨᱟᱹ ᱢᱮᱱᱟᱜ ᱠᱚ ᱛᱟᱢ ᱛᱮᱢ ᱨᱩᱣᱟᱹᱲ ᱮᱱᱟ᱾ ᱛᱚᱵᱮ, ᱫᱮᱞᱟ, ᱫᱮᱞᱟ, ᱫᱮᱞᱟ ᱞᱟᱝ ᱢᱤᱨᱩ, ᱫᱮᱞᱟ, ᱫᱮᱞᱟ᱾ ᱢᱮᱱ ᱪᱟᱞᱟᱜ ᱢᱮ᱾ ᱫᱮᱞᱟ ᱡᱩᱨᱤ᱾ ᱪᱟᱞᱟᱜ ᱢᱮ᱾ ᱫᱮᱞᱟ ᱡᱩᱨᱤ᱾ ᱪᱟᱞᱟᱜ ᱢᱮ᱾ ᱫᱮᱞᱟ, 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 ᱫᱮᱞᱟ᱾ ᱥᱟᱹᱨᱤᱜᱮ ᱱᱩᱭ ᱤᱧ ᱵᱟᱹᱦᱩ ᱜᱚᱡᱚᱜ ᱮ ᱪᱟᱞᱟᱣ ᱞᱮᱱᱟ᱾ ᱜᱚᱡ ᱞᱮᱱᱠᱷᱟᱡ 5 ᱯᱷᱩᱴ ᱡᱟᱭᱜᱟᱭ ᱮᱥᱮᱫ ᱠᱮᱭᱟ, ᱛᱚᱯᱟ ᱠᱟᱭ ᱠᱮᱭᱟᱞᱮ᱾ ᱢᱮᱱᱠᱷᱟᱱ ᱡᱤᱣᱤ ᱚᱨ ᱨᱩᱣᱟᱹᱲ ᱠᱮᱫᱟ ᱜᱤᱫᱽᱨᱟᱹ ᱠᱷᱟᱹᱛᱤᱨ ᱛᱮ᱾ ᱟᱨ ᱛᱤᱦᱤᱧ ᱢᱚᱡᱽ ᱜᱮ ᱢᱮᱱᱟᱜ ᱞᱮ, ᱜᱤᱫᱽᱨᱟᱹ ᱥᱟᱞᱟᱜ ᱢᱚᱡᱽ ᱜᱮ ᱢᱮᱱᱟᱜ ᱞᱮ᱾ ᱦᱮᱸ᱾ ᱡᱩᱨᱤ ᱯᱟᱹᱨᱤᱢ ᱛᱟᱯᱟᱢᱚᱜ ᱜᱮᱭᱟ, ᱪᱮᱫ ᱪᱚᱝ ᱢᱤᱫ ᱡᱷᱚᱜᱽᱲᱟ ᱛᱟᱦᱮᱱ ᱜᱮᱭᱟ, ᱢᱮᱱᱠᱷᱟᱱ ᱢᱤᱫ ᱫᱤᱱ ᱵᱟᱝ ᱢᱤᱫ ᱫᱤᱱ ᱪᱟᱵᱟᱜ ᱜᱮᱭᱟ᱾ ᱱᱩᱭ ᱜᱚᱡ ᱞᱮᱱᱠᱷᱟᱡ ᱪᱟᱵᱟ ᱠᱚᱜᱼᱟ, ᱢᱮᱱᱠᱷᱟᱱ ᱚᱨ ᱨᱩᱣᱟᱹᱲ ᱠᱮᱫᱟᱭ, ᱵᱟᱭ ᱜᱚᱡ ᱞᱮᱱᱟ᱾ ᱱᱚᱜᱼᱚᱭ ᱛᱤᱦᱤᱧ ᱟᱞᱮ ᱯᱚᱨᱤᱵᱟᱨ ᱢᱚᱡᱽ ᱜᱮ ᱢᱮᱱᱟᱜ ᱞᱮᱭᱟ᱾ ᱯᱟᱥᱮᱡ ᱟᱯᱮ ᱦᱚᱸ ᱱᱚᱝᱠᱟᱱ ᱜᱷᱚᱴᱚᱱᱟ ᱦᱮᱡ ᱯᱟᱲᱟᱣ ᱟᱠᱟᱫ ᱯᱮ ᱠᱷᱟᱡ, ᱟᱯᱮᱭᱟᱜ ᱜᱷᱟᱨᱚᱸᱡᱽ ᱨᱮ ᱚᱠᱚᱭ ᱜᱚᱡᱚᱜ ᱠᱚ ᱢᱮᱱ ᱞᱮᱫᱟ, ᱢᱮᱱᱠᱷᱟᱱ ᱵᱟᱠᱚ ᱜᱚᱡ ᱞᱮᱱᱟ, ᱩᱱᱠᱩᱣᱟᱜ ᱡᱤᱣᱤ ᱵᱟᱧᱪᱟᱣ ᱮᱱᱟ, ᱛᱤᱦᱤᱧ ᱥᱩᱞᱩᱠ ᱢᱮᱱᱟᱜ ᱠᱚᱣᱟ ᱥᱮ ᱵᱟᱝ? ᱥᱩᱞᱩᱠ ᱜᱮ ᱢᱮᱱᱟᱜ ᱠᱚᱣᱟ᱾ ᱢᱤᱫ ᱫᱤᱱ ᱵᱟᱝ ᱢᱤᱫ ᱫᱤᱱ ᱵᱟᱝ ᱥᱩᱞᱩᱠᱚᱜ ᱜᱮᱭᱟᱢ ᱡᱩᱨᱤ ᱯᱟᱹᱨᱤ ᱫᱚ᱾ ᱟᱨ ᱥᱩᱞᱩᱠ ᱨᱩᱣᱟᱹᱲ ᱠᱟᱱᱟ ᱠᱚ᱾ ᱛᱮᱦᱮᱧ ᱟᱹᱞᱤᱧ ᱦᱚᱸᱞᱤᱧ ᱥᱩᱞᱩᱠ ᱨᱩᱣᱟᱹᱲ ᱠᱟᱱᱟ᱾ ᱚᱱᱟᱛᱮ ᱤᱸᱫᱤᱡ ᱠᱷᱟᱹᱛᱤᱨ ᱛᱮ ᱡᱤᱣᱤ ᱟᱞᱚᱯᱮ ᱱᱚᱥᱴᱚᱭᱟ, ᱟᱨ ᱵᱟᱝᱠᱷᱟᱡ ᱫᱚᱢ ᱪᱟᱵᱟᱭᱮᱱᱟ, ᱪᱟᱵᱟᱭᱮᱱᱟᱢ, ᱪᱟᱵᱟᱭᱮᱱᱟᱢ, ᱪᱟᱵᱟ ᱩᱛᱟᱹᱨ ᱮᱱᱟᱢ᱾ ᱢᱮᱱᱠᱷᱟᱱ ᱡᱤᱣᱤᱢ ᱚᱨ ᱨᱩᱣᱟᱹᱲ ᱞᱮᱠᱷᱟᱡ ᱡᱩᱨᱤ ᱯᱟᱹᱨᱤ ᱢᱤᱫ ᱫᱤᱱ ᱵᱟᱝ ᱢᱤᱫ ᱫᱤᱱ ᱥᱩᱞᱩᱠᱚᱜ ᱜᱮᱭᱟᱢ᱾ ᱱᱚᱜᱼᱚᱭ ᱥᱩᱞᱩᱠ ᱮᱱᱟᱞᱤᱧ᱾ ᱟᱨ ᱤᱸᱫᱤᱡ ᱡᱷᱚᱜᱽᱲᱟ ᱫᱚ ᱮᱠᱫᱚᱢ ᱵᱟᱝ ᱴᱷᱤᱠᱟ᱾ ᱮᱠᱫᱚᱢ ᱵᱟᱝ ᱴᱷᱤᱠᱟ᱾ ᱮᱠᱫᱚᱢ ᱜᱷᱟᱨᱚᱸᱡᱽ ᱫᱚ ᱵᱚᱞᱮ ᱵᱟᱹᱲᱤᱡ ᱩᱛᱟᱹᱨᱚᱜᱼᱟ᱾ ᱵᱟᱹᱲᱤᱡ ᱩᱛᱟᱹᱨᱚᱜᱼᱟ᱾ ᱦᱮᱸ᱾ ᱟᱫᱚ ᱥᱟᱦᱟᱣ ᱦᱩᱭᱩᱜᱼᱟ᱾ ᱥᱟᱦᱟᱣ ᱦᱩᱭᱩᱜᱼᱟ᱾ ᱜᱚᱜᱚ ᱦᱚᱲ ᱦᱚᱸ ᱥᱟᱦᱟᱣ ᱦᱩᱭᱩᱜᱼᱟ᱾ ᱚᱠᱟ ᱡᱚᱠᱷᱚᱡ ᱪᱚ ᱜᱚᱜᱚ ᱦᱚᱲ ᱦᱚᱸ ᱥᱟᱦᱟᱣ ᱦᱩᱭᱩᱜᱼᱟ, ᱚᱠᱟ ᱡᱚᱠᱷᱚᱡ ᱪᱚ ᱵᱟᱵᱟ ᱦᱚᱲ ᱦᱚᱸ ᱥᱟᱦᱟᱣ ᱦᱩᱭᱩᱜᱼᱟ᱾ ᱥᱟᱦᱟᱣ ᱦᱩᱭᱩᱜᱼᱟ᱾ ᱱᱚᱣᱟᱢ ᱥᱟᱦᱟᱣ ᱞᱮᱠᱷᱟᱡ ᱜᱮ, ᱱᱚᱣᱟ ᱫᱚ ᱡᱤᱭᱚᱱ ᱨᱮᱭᱟᱜ ᱛᱟᱲᱟᱢ ᱠᱟᱱᱟ, ᱱᱚᱣᱟᱢ ᱥᱟᱦᱟᱣ ᱞᱮᱠᱷᱟᱡ ᱜᱮ ᱢᱤᱫ ᱫᱤᱱ ᱢᱚᱡᱽ ᱯᱤᱴᱷᱟᱹ ᱡᱚᱢ ᱫᱟᱲᱮᱭᱟᱜᱼᱟ, ᱥᱟᱹᱨᱤ ᱥᱩᱞᱩᱠᱮᱢ ᱧᱟᱢ ᱫᱟᱲᱮᱭᱟᱜᱼᱟ᱾ ᱢᱤᱫ ᱫᱤᱱ ᱵᱟᱝ ᱢᱤᱫ ᱫᱤᱱ ᱥᱩᱞᱩᱠ ᱫᱚ ᱦᱩᱭᱩᱜ ᱜᱮᱭᱟ᱾ ᱡᱤᱣᱤ ᱟᱞᱚᱵᱚᱱ ᱱᱚᱥᱴᱚᱭ ᱢᱟ ᱤᱸᱫᱤᱡ ᱠᱷᱟᱹᱛᱤᱨ ᱛᱮ᱾ ᱟᱨ ᱚᱱᱟ ᱡᱤᱣᱤ ᱵᱚᱱ ᱥᱟᱢᱵᱲᱟᱣ ᱞᱮᱠᱷᱟᱡ ᱟᱨ ᱵᱟᱵᱚᱱ ᱜᱚᱡ ᱞᱮᱱᱠᱷᱟᱡ, ᱥᱩᱞᱩᱠ ᱫᱚ ᱥᱟᱹᱨᱤᱜᱮ ᱦᱩᱭᱩᱜᱼᱟ᱾ ᱯᱟᱥᱮᱡ ᱟᱹᱰᱤ ᱦᱚᱲᱟᱜ ᱜᱷᱟᱨᱚᱸᱡᱽ ᱨᱮ ᱱᱚᱝᱠᱟ ᱜᱚᱡᱚᱜ ᱠᱷᱚᱡ ᱠᱚ ᱵᱟᱧᱪᱟᱣ ᱟᱠᱟᱱᱟ, ᱩᱱᱠᱩᱣᱟᱜ ᱜᱷᱟᱨᱚᱸᱡᱽ ᱛᱮᱦᱮᱧ ᱥᱩᱞᱩᱠ ᱟᱠᱟᱱᱟ᱾ ᱟᱨ ᱜᱚᱡ ᱮᱱ ᱠᱷᱟᱡ ᱫᱚ ᱪᱟᱵᱟᱭᱮᱱᱟ᱾ ᱪᱟᱵᱟᱭᱮᱱᱟ, ᱦᱮᱸ᱾ ᱵᱟᱵᱟ ᱦᱚᱲ ᱫᱚ ᱪᱮᱫ ᱮᱴᱟᱜ ᱠᱚᱭ ᱟᱹᱜᱩ ᱡᱚᱝᱟᱜᱼᱟ, ᱵᱟᱥ ᱦᱩᱭᱱᱟ᱾ ᱵᱟᱠᱷᱟᱡ ᱫᱚ᱾ ᱜᱤᱫᱽᱨᱟᱹ ᱠᱚ ᱟᱞᱮ ᱰᱷᱟᱞᱮᱜᱼᱟ ᱥᱮ ᱵᱟᱝ, ᱢᱚᱡᱽ ᱛᱮ ᱵᱟᱠᱚ ᱡᱚᱜᱟᱣ ᱡᱚᱛᱚᱱ ᱠᱚᱣᱟ᱾ ᱚᱱᱟ ᱠᱷᱚᱡ ᱵᱷᱟᱜᱮᱭᱟ ᱟᱯᱱᱟᱨ ᱡᱩᱨᱤᱯᱟᱹᱨᱤ ᱢᱤᱫ ᱛᱮ ᱛᱟᱦᱮᱸ ᱞᱮᱱ ᱠᱷᱟᱡ ᱚᱱᱟᱜᱮ ᱢᱚᱡᱟ᱾ ᱢᱤᱫ ᱫᱤᱱ ᱵᱟᱝ ᱢᱤᱫ ᱫᱤᱱ ᱵᱚᱱ ᱡᱩᱛᱩᱜ ᱜᱮᱭᱟ᱾ ᱠᱚᱭᱚᱜ ᱦᱩᱭᱩᱜᱼᱟ, ᱚᱱᱟ ᱡᱩᱛᱩᱜ ᱥᱚᱢᱚᱭ ᱠᱚᱭᱚᱜ ᱦᱩᱭᱩᱜᱼᱟ, ᱟᱨ ᱚᱱᱟ ᱵᱟᱠᱷᱨᱟ ᱡᱤᱣᱤ ᱦᱟᱛᱟᱣ ᱦᱩᱭᱩᱜᱼᱟ᱾ ᱢᱟ ᱛᱚᱵᱮ ᱱᱚᱣᱟ ᱥᱚᱨᱴ ᱯᱷᱤᱞᱢ ᱯᱮ ᱠᱩᱥᱤᱭᱟᱜ ᱠᱟᱱ ᱠᱷᱟᱡ ᱰᱷᱮᱨ ᱠᱷᱟᱡ ᱰᱷᱮᱨ ᱟᱯᱮ ᱨᱮᱱ ᱜᱟᱛᱮ ᱠᱚ ᱥᱮᱭᱟᱨ ᱟᱠᱚ ᱯᱮ, ᱟᱨ ᱠᱚᱢᱮᱱᱴ ᱦᱚᱸ ᱞᱟᱹᱭ ᱞᱤᱧ ᱯᱮ, ᱟᱨ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱛᱟᱵᱚᱱ ᱯᱮ, ᱟᱨ ᱜᱷᱟᱱᱴᱤ ᱨᱮ ᱵᱟᱴᱚᱱ ᱦᱚᱸ ᱫᱟᱵᱟᱣ ᱯᱮ᱾ ᱢᱟ ᱛᱚᱵᱮ ᱟᱹᱞᱤᱧ ᱥᱮᱫ ᱠᱷᱚᱱ ᱥᱟᱱᱟᱢ ᱫᱤᱥᱚᱢ ᱨᱮᱱ ᱧᱮᱧᱮᱞ ᱠᱚ ᱟᱹᱰᱤ ᱢᱟᱱᱚᱛ᱾